ᱥᱟᱹᱠᱤ ᱴᱷᱤᱠᱟᱹᱱᱟ, ᱠᱩᱲᱤ ᱢᱟᱥᱮ ᱞᱟᱹᱭ ᱢᱮᱱᱟ, ᱟᱢᱟᱜ ᱥᱟᱹᱠᱤ ᱴᱷᱤᱠᱟᱹᱱᱟ, ᱠᱩᱲᱤ ᱢᱟᱥᱮ ᱞᱟᱹᱭ ᱢᱮᱱᱟ᱾ ᱤᱧ ᱢᱟ ᱟᱢ ᱧᱮᱞᱛᱮ ᱦᱩᱭᱮᱱ ᱫᱤᱣᱟᱱᱟ, ᱦᱟᱭ ᱨᱮ ᱯᱟᱜᱽᱞᱟ ᱫᱤᱣᱟᱱᱟ᱾ ᱟᱯᱮ ᱚᱲᱟᱜ ᱪᱟᱞᱟᱜ ᱥᱟᱱᱟᱧ, ᱞᱟᱹᱭ ᱢᱮ ᱴᱷᱤᱠᱟᱹᱱᱟ, ᱟᱯᱮ ᱚᱲᱟᱜ ᱪᱟᱞᱟᱜ ᱥᱟᱱᱟᱧ, ᱞᱟᱹᱭ ᱢᱮ ᱴᱷᱤᱠᱟᱹᱱᱟ᱾ ᱤᱧᱟᱜ ᱥᱟᱹᱠᱤᱱ ᱴᱷᱤᱠᱟᱹᱱᱟ ᱠᱚᱲᱟᱧ ᱞᱟᱹᱭᱟᱢ ᱜᱮᱭᱟ ᱭᱟ᱾ ᱤᱧᱟᱜ ᱥᱟᱹᱠᱤᱱ ᱴᱷᱤᱠᱟᱹᱱᱟ ᱠᱚᱲᱟᱧ ᱞᱟᱹᱭᱟᱢ ᱜᱮᱭᱟ ᱭᱟ᱾ ᱟᱢ ᱢᱟ ᱪᱤᱠᱟᱹᱛᱮ ᱵᱟᱢ ᱤᱧ ᱨᱮ ᱫᱤᱣᱟᱱᱟ, ᱦᱟᱭ ᱨᱮ ᱯᱟᱜᱽᱞᱟ ᱫᱤᱣᱟᱱᱟ᱾ ᱟᱞᱮ ᱚᱲᱟᱜ ᱪᱟᱞᱟᱜ ᱰᱟᱦᱟᱨ ᱵᱟᱝ ᱜᱮ ᱥᱟᱺᱜᱤᱧᱟ᱾ ᱟᱞᱮ ᱚᱲᱟᱜ ᱪᱟᱞᱟᱜ ᱰᱟᱦᱟᱨ ᱵᱟᱝ ᱜᱮ ᱥᱟᱺᱜᱤᱧᱟ᱾ ᱨᱟᱹᱥᱠᱟᱹ, ᱨᱟᱹᱥᱠᱟᱹ, ᱨᱟᱹᱥᱠᱟᱹ ᱜᱮ ᱥᱟᱥᱟᱝ ᱯᱤᱭᱳ ᱩᱰᱟᱹᱣᱮᱱ ᱞᱮᱠᱟᱭ ᱩᱰᱟᱹᱣᱮᱱᱟ᱾ ᱜᱚᱴᱟ ᱫᱤᱥᱚᱢ ᱫᱩᱱᱤᱭᱟᱹ ᱨᱮ ᱦᱩᱞᱪᱩᱞ ᱦᱩᱞᱟᱹ ᱪᱚᱢᱠᱟᱣ ᱟᱨ ᱜᱩᱰ ᱜᱩᱰᱟᱹᱣᱮᱱᱟ᱾ ᱥᱮᱨᱢᱟ ᱨᱮ ᱵᱤᱡᱽᱞᱤ ᱢᱟᱞᱠᱟ ᱞᱮᱠᱟ ᱦᱟᱱᱮ ᱱᱟ ᱵᱟᱪᱷᱟ ᱢᱟᱞᱠᱟᱣᱮᱱᱟ᱾ ᱥᱮᱨᱢᱟ ᱨᱮ ᱵᱤᱡᱽᱞᱤ ᱢᱟᱞᱠᱟ ᱞᱮᱠᱟ ᱦᱟᱱᱮ ᱱᱟ ᱵᱟᱪᱷᱟ ᱢᱟᱞᱠᱟᱣᱮᱱᱟ᱾ ᱟᱨ ᱨᱟᱦᱞᱟ ᱨᱤᱢᱤᱞ ᱚᱯᱮᱨᱟ ᱡᱟᱛᱨᱟ ᱨᱮᱭᱟᱜ ᱪᱚᱢᱚᱠ ᱜᱚᱴᱟ ᱫᱤᱥᱚᱢ ᱪᱚᱢᱠᱟᱣᱮᱱᱟ᱾ ᱦᱟᱱᱮ ᱢᱟ ᱧᱮᱞ ᱯᱮ, ᱫᱤᱥᱚᱢ ᱨᱮᱢᱟ ᱜᱳᱞᱢᱟᱞᱮᱱ, ᱟᱹᱛᱩ ᱨᱮᱢᱟ ᱰᱟᱢ ᱰᱟᱹᱦᱤᱭᱮᱱ᱾ ᱫᱤᱥᱚᱢ ᱨᱮᱢᱟ ᱜᱳᱞᱢᱟᱞᱮᱱ, ᱟᱹᱛᱩ ᱨᱮᱢᱟ ᱰᱟᱢ ᱰᱟᱹᱦᱤᱭᱮᱱ᱾ ᱟᱨ ᱟᱞᱮ ᱡᱚᱵᱷᱤ ᱥᱤᱢᱨᱟᱹ ᱯᱷᱩᱴᱵᱚᱞ ᱮᱱᱮᱡ ᱴᱟᱺᱰᱤ ᱨᱮ ᱡᱟᱛᱨᱟ ᱦᱩᱭᱩᱜ ᱠᱟᱱ, ᱱᱚᱣᱟ ᱠᱟᱛᱷᱟ ᱫᱚ ᱥᱟᱹᱦᱤᱭᱮᱱ᱾ ᱦᱮᱸ, ᱚᱱᱟ ᱛᱮᱜᱮ ᱛᱤᱧ ᱢᱮᱛᱟ ᱯᱮ ᱠᱟᱱᱟ, ᱟᱹᱛᱩ ᱨᱮ ᱧᱮᱧᱮᱞᱤᱭᱟᱹ ᱨᱩᱥᱤᱠᱟ ᱯᱮᱲᱟ ᱦᱚᱲ ᱠᱚ ᱟᱞᱚᱯᱮ ᱫᱩᱲᱩᱵ ᱡᱤᱨᱟᱹ᱾ ᱟᱹᱛᱩ ᱨᱮ ᱧᱮᱧᱮᱞᱤᱭᱟᱹ ᱨᱩᱥᱤᱠᱟ ᱯᱮᱲᱟ ᱦᱚᱲ ᱠᱚ ᱟᱞᱚᱯᱮ ᱫᱩᱲᱩᱵ ᱡᱤᱨᱟᱹ᱾ ᱛᱤᱨᱮ ᱰᱷᱚᱨᱚ ᱜᱟᱹᱰᱤ ᱛᱮᱱᱟᱜ ᱵᱟᱪᱷᱟ ᱥᱮᱴᱮᱨ ᱮᱱᱟ ᱨᱟᱦᱞᱟ ᱨᱤᱢᱤᱞ ᱚᱯᱮᱨᱟ ᱡᱟᱛᱨᱟ ᱨᱮᱭᱟᱜ ᱱᱮᱣᱛᱟ ᱜᱤᱨᱟᱹ᱾ ᱦᱮᱸ, ᱱᱚᱜᱼᱚᱭ ᱵᱟᱪᱷᱟ, ᱱᱚᱜᱼᱚᱭ ᱢᱟ ᱧᱮᱞ ᱯᱮ, ᱥᱚᱦᱚᱨ ᱥᱮᱴᱮᱨ ᱮᱱᱟ ᱟᱹᱛᱩ ᱟᱹᱛᱩ, ᱴᱚᱞᱟ ᱴᱚᱞᱟ, ᱚᱲᱟᱜ ᱫᱩᱣᱟᱹᱨ ᱫᱷᱟᱹᱵᱤᱡ᱾ ᱥᱚᱦᱚᱨ ᱥᱮᱴᱮᱨ ᱮᱱᱟ ᱟᱹᱛᱩ ᱟᱹᱛᱩ, ᱴᱚᱞᱟ ᱴᱚᱞᱟ, ᱚᱲᱟᱜ ᱫᱩᱣᱟᱹᱨ ᱫᱷᱟᱹᱵᱤᱡ᱾ ᱟᱱᱮᱡ ᱫᱷᱟᱱᱮᱡ ᱨᱟᱹᱥᱠᱟᱹ ᱜᱮ ᱨᱚᱢᱡᱷᱚᱢ, ᱥᱟᱱᱟᱢ ᱦᱚᱲᱟᱜ ᱢᱮᱫ ᱞᱩᱛᱩᱨ ᱫᱷᱟᱹᱵᱤᱡ᱾ ᱦᱮᱸ, ᱚᱱᱟ ᱛᱮᱜᱮ ᱛᱚ ᱱᱟ ᱵᱟᱪᱷᱟ, ᱨᱟᱦᱞᱟ ᱨᱤᱢᱤᱞ ᱚᱯᱮᱨᱟ ᱫᱚ ᱥᱟᱹᱛ ᱥᱟᱯᱲᱟᱣ ᱮᱱᱟ ᱜᱚᱴᱟ ᱫᱤᱥᱚᱢ ᱫᱩᱱᱤᱭᱟᱹ ᱟᱸᱫᱳᱲ ᱞᱟᱹᱜᱤᱫ᱾ ᱨᱟᱦᱞᱟ ᱨᱤᱢᱤᱞ ᱚᱯᱮᱨᱟ ᱫᱚ ᱥᱟᱹᱛ ᱥᱟᱯᱲᱟᱣ ᱮᱱᱟ ᱜᱚᱴᱟ ᱫᱤᱥᱚᱢ ᱫᱩᱱᱤᱭᱟᱹ ᱟᱸᱫᱳᱲ ᱞᱟᱹᱜᱤᱫ᱾ ᱡᱟᱛᱨᱟ ᱨᱮᱭᱟᱜ ᱛᱤᱨᱭᱳ ᱨᱟᱦᱟ ᱛᱮ ᱨᱩ ᱟᱲᱟᱝ ᱛᱮ ᱟᱹᱛᱨᱩᱧ ᱢᱚᱱᱮ ᱡᱤᱭᱟᱹᱲ ᱞᱟᱹᱜᱤᱫ᱾ ᱦᱟᱱᱮ ᱢᱟ ᱧᱮᱞ ᱛᱟᱵᱚᱱ ᱯᱮ, ᱫᱤᱥᱚᱢ ᱫᱩᱱᱤᱭᱟᱹ ᱟᱸᱫᱳᱲᱚᱜ ᱠᱟᱱ, ᱫᱷᱟᱹᱨᱛᱤ ᱯᱩᱨᱤ ᱦᱤᱞᱟᱹᱜ ᱠᱟᱱ, ᱫᱤᱥᱚᱢ ᱫᱩᱱᱤᱭᱟᱹ ᱟᱸᱫᱳᱲᱚᱜ ᱠᱟᱱ, ᱫᱷᱟᱹᱨᱛᱤ ᱯᱩᱨᱤ ᱢᱟ ᱦᱤᱞᱟᱹᱜ ᱠᱟᱱ᱾ ᱟᱨ ᱡᱚᱵᱷᱤ ᱥᱤᱢᱨᱟᱹ ᱯᱷᱩᱴᱵᱚᱞ ᱮᱱᱮᱡ ᱴᱟᱺᱰᱤ ᱨᱮᱭᱟᱜ ᱡᱟᱛᱨᱟ ᱧᱮᱞ ᱞᱟᱹᱜᱤᱫ ᱢᱟ ᱦᱟᱲᱟᱢ ᱵᱩᱲᱦᱤ ᱠᱚᱲᱟ ᱠᱩᱲᱤ ᱡᱚᱛᱚ ᱜᱮᱠᱚ ᱪᱷᱤᱞᱵᱤᱞᱟᱹᱜ ᱠᱟᱱ᱾ ᱛᱚᱵᱮ ᱠᱷᱟᱱ ᱫᱮᱞᱟ ᱵᱚᱱ ᱵᱟᱪᱷᱟ, ᱫᱮᱞᱟ ᱵᱚᱱ ᱥᱟᱱᱟᱢ ᱡᱟᱛᱨᱟ ᱧᱮᱧᱮᱞᱤᱭᱟᱹ ᱨᱩᱥᱤᱠᱟ ᱯᱮᱲᱟ ᱦᱚᱲ ᱠᱚ ᱢᱟ ᱥᱟᱯᱲᱟᱣ ᱜᱚᱫᱚᱜ ᱛᱟᱵᱚᱱ ᱯᱮ, ᱥᱟᱹᱛ ᱜᱚᱫᱚᱜ ᱛᱟᱵᱚᱱ ᱯᱮ᱾ ᱟᱨ ᱡᱟᱣ ᱥᱮᱨᱢᱟ ᱞᱮᱠᱟᱜᱮ ᱱᱤᱭᱟᱹ ᱥᱮᱨᱢᱟ ᱦᱚᱸ ᱨᱟᱹᱥᱠᱟᱹ ᱜᱮ ᱫᱩᱨᱩᱢ ᱫᱩᱨᱩᱢ ᱡᱟᱨᱣᱟᱜ ᱛᱟᱵᱚᱱ ᱯᱮ ᱟᱞᱮ ᱡᱚᱵᱷᱤ ᱥᱤᱢᱨᱟᱹ ᱯᱷᱩᱴᱵᱚᱞ ᱮᱱᱮᱡ ᱴᱟᱺᱰᱤ ᱨᱮ, ᱟᱞᱮ ᱡᱚᱵᱷᱤ ᱥᱤᱢᱨᱟᱹ ᱯᱷᱩᱴᱵᱚᱞ ᱮᱱᱮᱡ ᱴᱟᱺᱰᱤ ᱨᱮ᱾ ᱚᱱᱟ ᱦᱚᱸ ᱜᱟᱯᱟ ᱢᱮᱭᱟᱝ ᱫᱟᱨᱟᱭ ᱠᱟᱱ ᱱᱮᱸᱰᱟ ᱜᱚᱴᱟ ᱢᱟᱦᱟ, ᱤᱝᱨᱮᱡᱤ 5 ᱡᱩᱱ 2022 ᱫᱤᱱ ᱨᱚᱵᱤᱵᱟᱨ ᱦᱤᱞᱳᱜ, 5 ᱡᱩᱱ 2022 ᱫᱤᱱ ᱨᱚᱵᱤᱵᱟᱨ ᱦᱤᱞᱳᱜ᱾ ᱮᱠᱮᱱ ᱮᱠᱮᱱ ᱦᱤᱴ ᱦᱤᱴ ᱮᱞᱵᱟᱢ ᱨᱮᱱ ᱦᱤᱨᱳ ᱦᱤᱨᱳᱭᱤᱱ ᱠᱚ ᱟᱛᱮᱫ ᱥᱚᱦᱚᱨ ᱥᱮᱴᱮᱨᱚᱜ ᱠᱟᱱᱟᱭ ᱜᱟᱰᱟ ᱨᱮᱭᱟᱜ ᱟᱹᱛᱩ ᱫᱟᱜ ᱞᱮᱠᱟ ᱠᱷᱮᱧᱪᱮᱨ ᱟᱛᱮᱫ᱾ ᱮᱠᱮᱱ ᱦᱤᱴ ᱦᱤᱴ ᱮᱞᱵᱟᱢ ᱨᱮᱱ ᱦᱤᱨᱳ ᱦᱤᱨᱳᱭᱤᱱ ᱠᱚ ᱟᱛᱮᱫ ᱥᱚᱦᱚᱨ ᱥᱮᱴᱮᱨᱚᱜ ᱠᱟᱱᱟᱭ ᱫᱚᱨᱭᱟ ᱨᱮᱭᱟᱜ ᱰᱷᱮᱣ ᱫᱟᱜ ᱞᱮᱠᱟ ᱜᱩᱲᱫᱟᱹᱣ ᱟᱛᱮᱫ᱾ ᱦᱟᱸ, ᱦᱤᱨᱟᱹᱱ ᱞᱮᱠᱟᱱᱟᱜ ᱵᱟᱪᱷᱟ ᱪᱩᱲᱩᱠ ᱪᱩᱲᱩᱠ ᱯᱷᱟᱹᱱᱴᱤᱞ ᱟᱛᱮᱫ᱾ ᱟᱨᱦᱚᱸ ᱛᱟᱹᱨᱩᱵ ᱞᱮᱠᱟᱱᱟᱜ ᱵᱟᱪᱷᱟ 12 ᱦᱟᱛ ᱫᱚᱱ ᱟᱛᱮᱫ᱾ ᱯᱚᱪᱷᱤᱢ ᱵᱟᱝᱜᱟᱞ ᱨᱮᱱ ᱥᱩᱯᱟᱨ ᱦᱤᱴ ᱥᱩᱯᱟᱨ ᱴᱚᱯ ᱥᱟᱱᱛᱟᱞᱤ ᱡᱟᱛᱨᱟ ᱵᱟᱭᱟᱨ᱾ ᱨᱟᱦᱞᱟ ᱨᱤᱢᱤᱞ ᱚᱯᱮᱨᱟ᱾ ᱨᱟᱦᱞᱟ ᱨᱤᱢᱤᱞ ᱚᱯᱮᱨᱟ᱾ ᱨᱟᱦᱞᱟ ᱨᱤᱢᱤᱞ ᱚᱯᱮᱨᱟ᱾ ᱨᱟᱦᱞᱟ ᱨᱤᱢᱤᱞ ᱚᱯᱮᱨᱟ᱾ ᱟᱨ ᱨᱟᱦᱞᱟ ᱨᱤᱢᱤᱞ ᱚᱯᱮᱨᱟ ᱦᱚᱛᱮᱡ ᱛᱮ ᱜᱚᱴᱟ ᱢᱤᱫ ᱧᱤᱫᱟᱹ ᱰᱚᱵᱚᱞ ᱨᱳᱞ ᱞᱮᱠᱟ ᱡᱩᱱᱤᱭᱟᱨ ᱴᱷᱚᱯᱚᱝ ᱴᱩᱰᱩ ᱟᱨ ᱥᱤᱱᱤᱭᱟᱨ ᱴᱷᱚᱯᱚᱝ ᱴᱩᱰᱩ ᱟᱛᱮ ᱦᱩᱭᱩᱜ ᱞᱟᱹᱜᱤᱫᱚᱜᱼᱟ᱾ ᱦᱟᱞᱟᱭ ᱦᱟᱞᱟᱭ ᱫᱷᱟᱢᱟᱠᱟ, ᱫᱟᱞᱟᱭ ᱫᱟᱞᱟᱭ ᱫᱷᱟᱢᱟᱠᱟ᱾ ᱜᱟᱨᱞᱟ ᱜᱩᱨᱞᱟᱹ ᱫᱷᱟᱢᱟᱠᱟ, ᱜᱟᱨᱢᱟ ᱜᱟᱨᱢᱤ ᱫᱷᱟᱢᱟᱠᱟ᱾ ᱦᱟᱸ, ᱴᱤ ᱴᱚᱲ ᱴᱷᱚᱯᱚᱝ ᱴᱩᱰᱩ ᱢᱟᱱ ᱵᱤᱠᱨᱚᱢ ᱢᱟᱨᱰᱤ ᱥᱟᱶᱛᱮ ᱡᱩᱱᱤᱭᱟᱨ ᱴᱷᱚᱯᱚᱝ ᱴᱩᱰᱩ ᱢᱮᱱᱛᱮ ᱦᱟᱹᱨᱤᱯᱚᱫᱚ ᱦᱟᱸᱥᱫᱟ ᱱᱟᱭᱤᱴ ᱫᱷᱟᱢᱟᱠᱟ᱾ ᱦᱟᱸ, ᱟᱞᱮ ᱡᱚᱵᱷᱤ ᱥᱤᱢᱨᱟᱹ ᱯᱷᱩᱴᱵᱚᱞ ᱮᱱᱮᱡ ᱴᱟᱺᱰᱤ ᱨᱮ ᱡᱩᱱᱤᱭᱟᱨ ᱴᱷᱚᱯᱚᱝ ᱴᱩᱰᱩ ᱢᱮᱱᱛᱮ ᱦᱟᱹᱨᱤᱯᱚᱫᱚ ᱦᱟᱸᱥᱫᱟ ᱟᱨ ᱥᱤᱱᱤᱭᱟᱨ ᱴᱷᱚᱯᱚᱝ ᱴᱩᱰᱩ ᱢᱮᱱᱛᱮ ᱴᱤ ᱴᱚᱲ ᱴᱷᱚᱯᱚᱝ ᱴᱩᱰᱩ ᱢᱟᱱ ᱵᱤᱠᱨᱚᱢ ᱢᱟᱨᱰᱤ ᱱᱟᱭᱤᱴ ᱫᱷᱟᱢᱟᱠᱟ᱾ ᱦᱟᱸ, ᱴᱤ ᱴᱚᱲ ᱴᱷᱚᱯᱚᱝ ᱴᱩᱰᱩ ᱢᱟᱱ ᱵᱤᱠᱨᱚᱢ ᱢᱟᱨᱰᱤ ᱥᱟᱶᱛᱮ ᱡᱩᱱᱤᱭᱟᱨ ᱴᱷᱚᱯᱚᱝ ᱴᱩᱰᱩ ᱢᱮᱱᱛᱮ ᱦᱟᱹᱨᱤᱯᱚᱫᱚ ᱦᱟᱸᱥᱫᱟ ᱱᱟᱭᱤᱴ ᱫᱷᱟᱢᱟᱠᱟ᱾ ᱦᱟᱸ, ᱟᱞᱮ ᱡᱚᱵᱷᱤ ᱥᱤᱢᱨᱟᱹ ᱯᱷᱩᱴᱵᱚᱞ ᱮᱱᱮᱡ ᱴᱟᱺᱰᱤ ᱨᱮ ᱦᱤᱱᱫᱤ ᱯᱷᱤᱞᱢ ᱥᱤᱱᱮᱢᱟ ᱞᱮᱠᱟ ᱰᱚᱵᱚᱞ ᱨᱳᱞ ᱟᱛᱮ ᱡᱩᱱᱤᱭᱟᱨ ᱴᱷᱚᱯᱚᱝ ᱴᱩᱰᱩ ᱢᱮᱱᱛᱮ ᱦᱟᱹᱨᱤᱯᱚᱫᱚ ᱦᱟᱸᱥᱫᱟ ᱟᱨ ᱥᱤᱱᱤᱭᱟᱨ ᱴᱷᱚᱯᱚᱝ ᱴᱩᱰᱩ ᱢᱮᱱᱛᱮ ᱴᱤ ᱴᱚᱲ ᱴᱷᱚᱯᱚᱝ ᱴᱩᱰᱩ ᱢᱟᱱ ᱵᱤᱠᱨᱚᱢ ᱢᱟᱨᱰᱤ ᱱᱟᱭᱤᱴ ᱫᱷᱟᱢᱟᱠᱟ, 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 ᱫᱷᱟᱢᱟᱠᱟ᱾ ᱚᱱᱛᱮ ᱦᱤᱡᱩᱜ ᱪᱟᱞᱟᱜ ᱠᱚᱲᱟ ᱨᱮ, ᱟᱢᱟᱜ ᱵᱮᱸᱜᱮᱫ ᱨᱩᱣᱟᱹᱲ ᱢᱚᱞᱚᱭ ᱞᱟᱸᱫᱟ, ᱟᱢᱟᱜ ᱢᱚᱞᱚᱭ ᱞᱟᱸᱫᱟ ᱪᱤᱠᱟᱹᱧ ᱦᱤᱲᱤᱧᱟ? ᱦᱚᱨᱛᱮ ᱦᱤᱡᱩᱜ ᱪᱟᱞᱟᱜ ᱠᱚᱲᱟ ᱨᱮ, ᱟᱢᱟᱜ ᱵᱮᱸᱜᱮᱫ ᱨᱩᱣᱟᱹᱲ ᱢᱚᱞᱚᱭ ᱞᱟᱸᱫᱟ, ᱟᱢᱟᱜ ᱢᱚᱞᱚᱭ ᱞᱟᱸᱫᱟ ᱪᱤᱠᱟᱹᱧ ᱦᱤᱲᱤᱧᱟ? ᱦᱚᱨᱛᱮᱧ ᱦᱤᱡᱩᱜ ᱪᱟᱞᱟᱜ ᱠᱩᱲᱤ ᱨᱮ, ᱤᱧᱟᱜ ᱢᱚᱱᱮ ᱨᱮᱢ ᱵᱟᱥᱟᱣ ᱟᱠᱟᱱ, ᱤᱧᱟᱜ ᱢᱚᱱᱮ ᱨᱮᱢ ᱵᱟᱥᱟᱣ ᱟᱠᱟᱱ᱾ ᱦᱚᱨᱛᱮᱧ ᱦᱤᱡᱩᱜ ᱪᱟᱞᱟᱜ ᱠᱩᱲᱤ ᱨᱮ, ᱤᱧᱟᱜ ᱢᱚᱱᱮ ᱨᱮᱢ ᱵᱟᱥᱟᱣ ᱟᱠᱟᱱ, ᱤᱧᱟᱜ ᱢᱚᱱᱮ ᱨᱮᱢ ᱵᱟᱥᱟᱣ ᱟᱠᱟᱱ᱾ ᱛᱚᱵᱮ ᱠᱷᱟᱱ ᱫᱮᱞᱟ ᱵᱚᱱ ᱥᱟᱱᱟᱢ ᱡᱟᱛᱨᱟ ᱧᱮᱧᱮᱞᱤᱭᱟᱹ ᱨᱩᱥᱤᱠᱟ ᱯᱮᱲᱟ ᱦᱚᱲ ᱠᱚ, ᱟᱞᱮ ᱡᱚᱵᱷᱤ ᱥᱤᱢᱨᱟᱹ ᱯᱷᱩᱴᱵᱚᱞ ᱮᱱᱮᱡ ᱴᱟᱺᱰᱤ ᱨᱮ, ᱟᱞᱮ ᱡᱚᱵᱷᱤ ᱥᱤᱢᱨᱟᱹ ᱯᱷᱩᱴᱵᱚᱞ ᱮᱱᱮᱡ ᱴᱟᱺᱰᱤ ᱨᱮ, ᱦᱟᱸ, ᱟᱞᱮ ᱡᱚᱵᱷᱤ ᱥᱤᱢᱨᱟᱹ ᱯᱷᱩᱴᱵᱚᱞ ᱮᱱᱮᱡ ᱴᱟᱺᱰᱤ ᱨᱮ, ᱚᱱᱟ ᱦᱚᱸ ᱜᱟᱯᱟ ᱢᱮᱭᱟᱝ ᱫᱟᱨᱟᱭ ᱠᱟᱱ ᱱᱮᱰᱟ ᱜᱚᱴᱟ ᱢᱟᱦᱟ, ᱤᱝᱨᱮᱡᱤ 5 ᱡᱩᱱ 2022 ᱫᱤᱱ ᱨᱚᱵᱤᱵᱟᱨ ᱦᱤᱞᱳᱜ, 5 ᱡᱩᱱ 2022 ᱫᱤᱱ ᱨᱚᱵᱤᱵᱟᱨ ᱦᱤᱞᱳᱜ, ᱯᱚᱥᱪᱤᱢ ᱵᱟᱝᱜᱟᱞ ᱠᱷᱚᱱ ᱛᱚᱞ ᱛᱚᱯᱟ ᱵᱟᱸᱫᱟᱲ ᱥᱟᱫᱚᱢ ᱞᱮᱠᱟ ᱰᱤᱜᱽᱞᱟᱹ ᱰᱤᱜᱽᱞᱤ ᱠᱟᱢᱥᱟ ᱠᱟᱢᱥᱤ ᱥᱚᱦᱚᱨ ᱥᱮᱴᱮᱨᱚᱜ ᱠᱟᱱ ᱯᱚᱥᱪᱤᱢ ᱵᱟᱝᱜᱟᱞ ᱨᱮᱱ ᱥᱩᱯᱟᱨ ᱦᱤᱴ ᱥᱩᱯᱟᱨ ᱴᱚᱯ ᱥᱟᱱᱛᱟᱲᱤ ᱡᱟᱛᱨᱟ ᱵᱟᱭᱟᱨ ᱨᱟᱦᱞᱟ ᱨᱤᱢᱤᱞ ᱚᱯᱮᱨᱟ᱾ ᱨᱟᱦᱞᱟ ᱨᱤᱢᱤᱞ ᱚᱯᱮᱨᱟ᱾ ᱨᱟᱦᱞᱟ ᱨᱤᱢᱤᱞ ᱚᱯᱮᱨᱟ᱾ ᱨᱟᱦᱞᱟ ᱨᱤᱢᱤᱞ ᱚᱯᱮᱨᱟ᱾ ᱟᱨ ᱨᱟᱦᱞᱟ ᱨᱤᱢᱤᱞ ᱚᱯᱮᱨᱟ ᱦᱚᱛᱮᱛᱮ ᱜᱚᱴᱟ ᱵᱤᱧ ᱧᱤᱫᱟᱹ ᱯᱷᱤᱞᱢ ᱥᱤᱱᱮᱢᱟ ᱞᱮᱠᱟ ᱠᱚ ᱩᱫᱩᱜ ᱫᱟᱨᱥᱟ ᱫᱟᱲᱮᱭᱟᱵᱚᱱᱟ᱾ ᱱᱮᱥᱟᱜ ᱯᱷᱤᱞᱢ ᱥᱤᱱᱮᱢᱟ ᱞᱮᱠᱟ ᱥᱟᱹᱛ ᱥᱟᱯᱲᱟᱣ ᱟᱠᱟᱱ ᱥᱩᱯᱟᱨ ᱠᱷᱚᱱ ᱥᱩᱯᱟᱨ ᱦᱤᱴ ᱨᱳᱢᱟᱱᱴᱤᱠ ᱜᱟᱭᱟᱱ ᱯᱩᱛᱷᱤ᱾ ᱨᱩᱯ ᱧᱮᱞ ᱛᱮᱧ ᱟᱸᱫᱷᱟᱭᱮᱱ, ᱫᱩᱞᱟᱹᱲ ᱛᱤᱧᱮ ᱡᱟᱞᱟᱭᱮᱱ᱾ ᱨᱩᱯ ᱧᱮᱞ ᱛᱤᱧ ᱟᱸᱫᱷᱟᱭᱮᱱ, ᱫᱩᱞᱟᱹᱲ ᱛᱤᱧᱮ ᱡᱟᱞᱟᱭᱮᱱ᱾ ᱨᱩᱯ ᱧᱮᱞ ᱛᱮᱧ ᱟᱸᱫᱷᱟᱭᱮᱱ, ᱫᱩᱞᱟᱹᱲ ᱛᱤᱧᱮ ᱡᱟᱞᱟᱭᱮᱱ᱾ ᱨᱩᱯ ᱧᱮᱞ ᱛᱤᱧ ᱟᱸᱫᱷᱟᱭᱮᱱ, ᱫᱩᱞᱟᱹᱲ ᱛᱤᱧᱮ ᱡᱟᱞᱟᱭᱮᱱ᱾ ᱦᱟᱸ, ᱥᱟᱹᱨᱤᱜᱮ, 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 ᱨᱩᱯ ᱧᱮᱞ ᱛᱮᱧ ᱟᱸᱫᱷᱟᱭᱮᱱ, ᱫᱩᱞᱟᱹᱲ ᱛᱤᱧᱮ ᱡᱟᱞᱟᱭᱮᱱ᱾ ᱟᱹᱰᱤ ᱠᱷᱟᱱ ᱟᱹᱰᱤ ᱦᱟᱦᱟᱲᱟ ᱜᱮ᱾ ᱯᱟᱹᱦᱤᱞ ᱫᱷᱟᱣ ᱞᱮᱠᱟ ᱢᱤᱫ ᱥᱟᱶᱛᱮ ᱢᱤᱫ ᱥᱴᱮᱡ ᱪᱮᱛᱟᱱ ᱨᱮ ᱵᱟᱨᱭᱟ ᱵᱟᱨᱭᱟ ᱠᱚᱢᱮᱰᱤᱭᱟᱱ ᱥᱴᱟᱨ, ᱢᱤᱫ ᱦᱚᱲ ᱴᱷᱚᱯᱚᱝ ᱴᱩᱰᱩᱣᱟᱱ ᱵᱤᱠᱨᱚᱢ ᱢᱟᱨᱰᱤ, ᱥᱟᱶᱛᱮ ᱡᱩᱱᱤᱭᱟᱨ ᱴᱷᱚᱯᱚᱝ ᱴᱩᱰᱩ ᱢᱮᱱᱛᱮ ᱵᱟᱹᱵᱩ ᱦᱟᱨᱤᱯᱚᱫᱚ ᱦᱟᱸᱥᱫᱟ᱾ ᱴᱤᱠᱤᱴ ᱨᱮᱭᱟᱜ ᱜᱚᱱᱚᱝ ᱫᱚ ᱦᱩᱭᱩᱜ ᱠᱟᱱᱟ ᱪᱮᱭᱟᱨ ᱨᱮ 100 ᱴᱟᱠᱟ, VIP 120 ᱴᱟᱠᱟ᱾ ᱪᱮᱭᱟᱨ ᱨᱮᱫᱚ 100 ᱴᱟᱠᱟ, VIP ᱫᱚ 120 ᱴᱟᱠᱟ ᱥᱩᱢᱩᱝ᱾ ᱛᱚᱵᱮ ᱠᱷᱟᱱ ᱫᱮᱞᱟ ᱵᱚᱱ ᱥᱟᱱᱟᱢ ᱡᱟᱛᱨᱟ ᱧᱮᱧᱮᱞᱤᱭᱟᱹ ᱨᱩᱥᱤᱠᱟ ᱯᱮᱲᱟ ᱦᱚᱲ ᱠᱚ, ᱟᱞᱮ ᱥᱟᱱᱛᱷᱟᱞ ᱢᱟᱨᱥᱟᱞ ᱠᱞᱟᱵᱽ ᱡᱚᱵᱷᱤ ᱥᱤᱢᱨᱟᱹ ᱨᱮᱱ ᱱᱮᱜᱮ ᱦᱟᱨᱟ ᱜᱚᱫᱚᱜ ᱠᱟᱫᱟ ᱠᱟᱫᱟ ᱠᱟᱰᱟ ᱯᱟᱦᱟᱞᱢᱟᱱ ᱞᱮᱠᱟᱱ ᱠᱮᱴᱮᱡ ᱠᱮᱴᱮᱡ ᱡᱩᱣᱟᱹᱱ ᱫᱤᱞᱜᱟᱹᱨᱤᱭᱟᱹ ᱠᱚᱲᱟ ᱠᱚᱣᱟᱜ ᱠᱩᱨᱩᱢᱩᱴᱩ ᱛᱮ ᱟᱨ ᱢᱟᱨᱮ ᱢᱩᱱᱰᱷᱟᱹᱨ ᱯᱩᱨᱩᱫᱷᱩᱞ ᱦᱟᱲᱟᱢ ᱠᱚᱣᱟᱜ ᱫᱤᱞ ᱫᱟᱲᱮ ᱛᱮ ᱟᱹᱛᱩ ᱫᱤᱥᱚᱢ ᱫᱷᱟᱹᱨᱛᱤ ᱯᱩᱨᱤ ᱨᱮᱱ ᱥᱟᱱᱟᱢ ᱡᱟᱛᱨᱟ ᱧᱮᱧᱮᱞᱤᱭᱟᱹ ᱨᱩᱥᱤᱠᱟ ᱯᱮᱲᱟ ᱦᱚᱲ ᱠᱚ ᱢᱚᱪᱟ ᱯᱮᱨᱮᱡ ᱜᱚᱪᱟ ᱯᱮᱨᱮᱡ ᱡᱚᱢ ᱥᱟᱨᱮᱡ ᱟᱹᱨᱩᱵ ᱟᱨᱮᱡ ᱟᱱᱮᱡ ᱫᱷᱟᱱᱮᱡ ᱨᱟᱹᱥᱠᱟᱹ ᱨᱚᱢᱚᱡᱽ ᱦᱚᱪᱚ ᱠᱚ ᱞᱟᱹᱜᱤᱫ ᱟᱞᱮ ᱡᱚᱵᱷᱤ ᱥᱤᱢᱨᱟᱹ ᱯᱷᱩᱴᱵᱚᱞ ᱮᱱᱮᱡ ᱴᱟᱺᱰᱤ ᱨᱮ, ᱡᱚᱵᱷᱤ ᱥᱤᱢᱨᱟᱹ ᱯᱷᱩᱴᱵᱚᱞ ᱮᱱᱮᱡ ᱴᱟᱺᱰᱤ ᱨᱮ, ᱦᱟᱸ, ᱟᱞᱮ ᱡᱚᱵᱷᱤ ᱥᱤᱢᱨᱟᱹ ᱯᱷᱩᱴᱵᱚᱞ ᱮᱱᱮᱡ ᱴᱟᱺᱰᱤ ᱨᱮ, ᱚᱱᱟ ᱦᱚᱸ ᱜᱟᱯᱟ ᱢᱮᱭᱟᱝ ᱫᱟᱨᱟᱭ ᱠᱟᱱ ᱱᱮᱰᱟ ᱜᱚᱴᱟ ᱢᱟᱦᱟ, ᱤᱝᱨᱮᱡᱤ 5 ᱡᱩᱱ 2022 ᱫᱤᱱ ᱨᱚᱵᱤᱵᱟᱨ ᱦᱤᱞᱳᱜ, 5 ᱡᱩᱱ 2022 ᱫᱤᱱ ᱨᱚᱵᱤᱵᱟᱨ ᱦᱤᱞᱳᱜ᱾ ᱜᱚᱴᱟ ᱢᱤᱫ ᱧᱤᱫᱟᱹ ᱮᱠᱮᱱ ᱦᱤᱴ ᱦᱤᱴ ᱮᱞᱵᱟᱢ ᱨᱮᱱ ᱦᱤᱨᱳ ᱦᱤᱨᱳᱭᱤᱱ ᱠᱚ ᱟᱛᱮ ᱟᱸᱫᱷᱟ ᱫᱷᱩᱱ ᱟᱸᱫᱷᱩᱲ ᱫᱚᱦᱚᱭ ᱞᱟᱹᱜᱤᱫ᱾ ᱟᱨ ᱜᱚᱴᱟ ᱢᱤᱫ ᱧᱤᱫᱟᱹ ᱮᱠᱮᱱ ᱦᱤᱴ ᱦᱤᱴ ᱮᱞᱵᱟᱢ ᱨᱮᱱ ᱦᱤᱨᱳ ᱦᱤᱨᱳᱭᱤᱱ ᱠᱚ ᱟᱛᱮ ᱯᱷᱤᱞᱢ ᱥᱤᱱᱮᱢᱟ ᱞᱮᱠᱟ ᱫᱷᱩᱢ ᱫᱷᱟᱲᱟᱠᱟ ᱫᱷᱟᱲᱠᱟᱣ ᱫᱚᱦᱚᱭ ᱞᱟᱹᱜᱤᱫ᱾ ᱯᱚᱪᱷᱤᱢ ᱵᱟᱝᱜᱟᱞ ᱨᱮᱱ ᱵᱟᱭᱟᱨ ᱵᱟᱭᱟᱨ ᱥᱟᱱᱛᱷᱟᱞᱤ ᱡᱟᱛᱨᱟ ᱵᱟᱭᱟᱨ ᱨᱟᱦᱞᱟ ᱨᱤᱢᱤᱞ ᱚᱯᱮᱨᱟ᱾ ᱨᱟᱦᱞᱟ ᱨᱤᱢᱤᱞ ᱚᱯᱮᱨᱟ᱾ ᱨᱟᱦᱞᱟ ᱨᱤᱢᱤᱞ ᱚᱯᱮᱨᱟ᱾ ᱨᱟᱦᱞᱟ ᱨᱤᱢᱤᱞ ᱚᱯᱮᱨᱟ᱾ ᱟᱨ ᱨᱟᱦᱞᱟ ᱨᱤᱢᱤᱞ ᱚᱯᱮᱨᱟ ᱦᱚᱛᱮᱡ ᱛᱮᱜᱮ ᱛᱚ ᱢᱩᱢᱵᱟᱭ ᱵᱚᱞᱤᱣᱩᱰ ᱯᱷᱤᱞᱢ ᱥᱤᱱᱮᱢᱟ ᱞᱮᱠᱟ ᱰᱚᱵᱚᱞ ᱨᱳᱞ ᱟᱛᱮ ᱡᱩᱱᱤᱭᱟᱨ ᱴᱷᱚᱯᱚᱝ ᱴᱩᱰᱩ ᱢᱮᱱᱛᱮ ᱦᱟᱨᱤᱯᱚᱫᱚ ᱦᱟᱸᱥᱫᱟ ᱟᱨ ᱥᱤᱱᱤᱭᱟᱨ ᱴᱷᱚᱯᱚᱝ ᱴᱩᱰᱩ ᱢᱮᱱᱛᱮ ᱴᱤ ᱴᱚᱲᱚ ᱴᱷᱚᱯᱚᱝ ᱴᱩᱰᱩ ᱢᱟᱱ ᱵᱤᱠᱨᱚᱢ ᱢᱟᱱᱰᱤ ᱱᱟᱭᱤᱴ ᱯᱟᱦᱴᱟ ᱥᱮᱫ ᱠᱷᱚᱱᱟᱜ ᱟᱹᱰᱤ ᱠᱷᱟᱱ ᱟᱹᱰᱤ ᱢᱟᱨᱟᱝ ᱨᱚᱢᱡᱷᱚᱢ ᱥᱟᱱᱛᱟᱞᱤ ᱜᱟᱭᱟᱱ ᱡᱟᱛᱨᱟ ᱞᱮ ᱥᱟᱵ ᱥᱟᱯᱲᱟᱣ ᱟᱠᱟᱫᱟ᱾ ᱴᱷᱟᱶ ᱫᱚ ᱦᱩᱭᱩᱜ ᱠᱟᱱᱟ ᱟᱞᱮ ᱡᱚᱵᱷᱤ ᱥᱤᱢᱨᱟᱹ ᱥᱤᱢᱨᱟᱹ ᱯᱷᱩᱴᱵᱚᱞ ᱮᱱᱮᱡ ᱴᱟᱺᱰᱤ ᱨᱮ, ᱟᱞᱮ ᱡᱚᱵᱷᱤ ᱥᱤᱢᱨᱟᱹ ᱯᱷᱩᱴᱵᱚᱞ ᱮᱱᱮᱡ ᱴᱟᱺᱰᱤ ᱨᱮ, ᱦᱟᱸ, ᱡᱚᱵᱷᱤ ᱥᱤᱢᱨᱟᱹ ᱯᱷᱩᱴᱵᱚᱞ ᱮᱱᱮᱡ ᱴᱟᱺᱰᱤ ᱨᱮ᱾ ᱫᱤᱱ ᱢᱟᱹᱦᱤᱛ ᱫᱚ ᱦᱩᱭᱩᱜ ᱠᱟᱱᱟ ᱤᱝᱨᱮᱡᱤ 5 ᱡᱩᱱ 2022 ᱫᱤᱱ ᱨᱚᱵᱤᱵᱟᱨ ᱦᱤᱞᱳᱜ, 5 ᱡᱩᱱ 2022 ᱫᱤᱱ ᱨᱚᱵᱤᱵᱟᱨ ᱦᱤᱞᱳᱜ, ᱚᱠᱛᱚ ᱧᱤᱫᱟᱹ ᱴᱷᱤᱠ 10:30 ᱵᱟᱡᱮ ᱠᱷᱚᱱ᱾ ᱛᱚᱵᱮ ᱠᱷᱟᱱ ᱫᱮᱞᱟ ᱵᱚᱱ ᱥᱟᱱᱟᱢ ᱡᱟᱛᱨᱟ ᱧᱮᱧᱮᱞᱤᱭᱟᱹ ᱨᱩᱥᱤᱠᱟ ᱯᱮᱲᱟ ᱦᱚᱲ ᱠᱚ, ᱟᱞᱮ ᱡᱚᱵᱷᱤ ᱥᱤᱢᱨᱟᱹ ᱯᱷᱩᱴᱵᱚᱞ ᱮᱱᱮᱡ ᱴᱟᱺᱰᱤ ᱨᱮ, ᱟᱞᱮ ᱡᱚᱵᱷᱤ ᱥᱤᱢᱨᱟᱹ ᱯᱷᱩᱴᱵᱚᱞ ᱮᱱᱮᱡ ᱴᱟᱺᱰᱤ ᱨᱮ, ᱦᱟᱸ, ᱫᱮᱞᱟ ᱵᱚᱱ ᱡᱚᱵᱷᱤ ᱥᱤᱢᱨᱟᱹ ᱯᱷᱩᱴᱵᱚᱞ ᱮᱱᱮᱡ ᱴᱟᱺᱰᱤ ᱨᱮ, ᱚᱱᱟ ᱦᱚᱸ ᱜᱟᱯᱟ ᱢᱮᱭᱟᱝ ᱫᱟᱨᱟᱭ ᱠᱟᱱ ᱱᱮᱸᱰᱟ ᱜᱚᱴᱟ ᱢᱟᱦᱟ, ᱤᱝᱨᱮᱡᱤ 5 ᱡᱩᱱ 2022 ᱫᱤᱱ ᱨᱚᱵᱤᱵᱟᱨ ᱦᱤᱞᱳᱜ, 5 ᱡᱩᱱ 2022 ᱫᱤᱱ ᱨᱚᱵᱤᱵᱟᱨ ᱦᱤᱞᱳᱜ, ᱯᱚᱥᱪᱤᱢ ᱵᱟᱝᱜᱟᱞ ᱠᱷᱚᱱ ᱛᱚᱞ ᱛᱚᱯᱟ ᱵᱟᱸᱫᱟᱲ ᱥᱟᱫᱚᱢ ᱞᱮᱠᱟ ᱰᱤᱜᱽᱞᱟᱹ ᱰᱤᱜᱽᱞᱤ ᱠᱟᱢᱥᱟ ᱠᱟᱢᱥᱤ ᱥᱚᱦᱚᱨ ᱥᱮᱴᱮᱨᱚᱜ ᱠᱟᱱ ᱯᱚᱪᱷᱤᱢ ᱵᱟᱝᱜᱟᱞ ᱨᱮᱱ ᱥᱩᱯᱟᱨ ᱦᱤᱴ ᱥᱩᱯᱟᱨ ᱴᱚᱯ ᱥᱟᱱᱛᱟᱲᱤ ᱡᱟᱛᱨᱟ ᱵᱟᱭᱟᱨ ᱨᱟᱦᱞᱟ ᱨᱤᱢᱤᱞ ᱚᱯᱮᱨᱟ᱾ ᱨᱟᱦᱞᱟ ᱨᱤᱢᱤᱞ ᱚᱯᱮᱨᱟ᱾ ᱨᱟᱦᱞᱟ ᱨᱤᱢᱤᱞ ᱚᱯᱮᱨᱟ᱾ ᱨᱟᱦᱞᱟ ᱨᱤᱢᱤᱞ ᱚᱯᱮᱨᱟ᱾ ᱟᱨ ᱨᱟᱦᱞᱟ ᱨᱤᱢᱤᱞ ᱚᱯᱮᱨᱟ ᱦᱚᱛᱮ ᱛᱮᱜᱮ ᱛᱚ ᱯᱷᱤᱞᱢ ᱥᱤᱱᱮᱢᱟ ᱞᱮᱠᱟ ᱥᱟᱹᱛ ᱥᱟᱯᱲᱟᱣ ᱟᱠᱟᱱ ᱰᱚᱵᱚᱞ ᱰᱚᱵᱚᱞ ᱴᱷᱚᱯᱚᱝ ᱴᱩᱰᱩ ᱟᱛᱮ, ᱦᱟᱸ, ᱡᱩᱱᱤᱭᱚᱨ ᱴᱷᱚᱯᱚᱝ ᱴᱩᱰᱩ ᱟᱨ ᱥᱤᱱᱤᱭᱚᱨ ᱴᱷᱚᱯᱚᱝ ᱴᱩᱰᱩ ᱱᱟᱭᱤᱴ ᱯᱟᱦᱴᱟ ᱥᱮᱫ ᱠᱷᱚᱱᱟᱜ ᱱᱮᱥᱟ ᱢᱤᱫ ᱦᱟᱦᱟᱲᱟ ᱠᱷᱚᱱ ᱦᱟᱦᱟᱲᱟ ᱜᱮ ᱥᱩᱯᱟᱨ ᱠᱷᱚᱱ ᱥᱩᱯᱟᱨ ᱦᱤᱴ ᱧᱮᱞ ᱡᱚᱝ ᱞᱮᱠᱟᱱ ᱨᱳᱢᱟᱱᱴᱤᱠ ᱜᱟᱭᱟᱱ ᱯᱩᱛᱷᱤ ᱨᱩᱯ ᱧᱮᱞᱛᱮᱧ ᱟᱸᱫᱷᱟᱭᱮᱱ᱾ ᱫᱩᱞᱟᱹᱲ ᱛᱤᱧᱮ ᱡᱟᱞᱟᱭᱮᱱ᱾ ᱨᱩᱯ ᱧᱮᱞᱛᱮᱧ ᱟᱸᱫᱷᱟᱭᱮᱱ᱾ ᱫᱩᱞᱟᱹᱲ ᱛᱤᱧᱮ ᱡᱟᱞᱟᱭᱮᱱ᱾ ᱦᱟᱸ, ᱨᱩᱯ ᱧᱮᱞᱛᱮᱧ ᱟᱸᱫᱷᱟᱭᱮᱱ᱾ ᱫᱩᱞᱟᱹᱲ ᱛᱤᱧᱮ ᱡᱟᱞᱟᱭᱮᱱ᱾ ᱟᱨᱦᱚᱸ ᱜᱚᱴᱟ ᱢᱤᱫ ᱧᱤᱫᱟᱹ ᱠᱷᱟᱫ ᱵᱟᱫ ᱨᱟᱛ ᱵᱟᱫ ᱠᱤᱱ ᱞᱟᱸᱫᱟ ᱦᱚᱪᱚ ᱵᱚᱱᱟ, ᱡᱟᱦᱟᱸ ᱫᱚ ᱢᱩᱢᱵᱟᱭ ᱵᱚᱞᱤᱣᱩᱰ ᱯᱷᱤᱞᱢ ᱥᱤᱱᱮᱢᱟ ᱞᱮᱠᱟ ᱰᱚᱵᱚᱞ ᱨᱳᱞ ᱟᱛᱮ ᱜᱚᱴᱟ ᱜᱚᱴᱟ ᱢᱤᱫ ᱧᱤᱫᱟᱹ ᱢᱤᱫ ᱥᱴᱮᱡᱽ ᱪᱮᱛᱟᱱ ᱨᱮ ᱢᱤᱫ ᱥᱟᱶ ᱛᱮᱵᱚᱱ ᱧᱮᱞ ᱧᱟᱢ ᱠᱤᱱᱟᱹ ᱡᱩᱱᱤᱭᱚᱨ ᱴᱷᱚᱯᱚᱝ ᱴᱩᱰᱩ ᱢᱮᱱᱛᱮ ᱢᱤᱥᱴᱟᱨ ᱦᱚᱨᱤᱯᱚᱫᱚ ᱦᱟᱸᱥᱫᱟ ᱟᱨ ᱥᱤᱱᱤᱭᱚᱨ ᱴᱷᱚᱯᱚᱝ ᱴᱩᱰᱩ ᱢᱮᱱᱛᱮ ᱴᱤ ᱴᱚᱲᱚ ᱴᱷᱚᱯᱚᱝ ᱴᱩᱰᱩ ᱢᱟᱱ ᱵᱤᱠᱨᱚᱢ ᱢᱟᱱᱰᱤ᱾ ᱴᱤᱠᱤᱴ ᱨᱮᱭᱟᱜ ᱜᱚᱱᱚᱝ ᱫᱚ ᱦᱩᱭᱩᱜ ᱠᱟᱱᱟ ᱪᱮᱭᱟᱨ ᱨᱮ 100 ᱴᱟᱠᱟ, VIP 120 ᱴᱟᱠᱟ, ᱪᱮᱭᱟᱨ ᱨᱮ 100 ᱴᱟᱠᱟ ᱟᱨ VIP 120 ᱴᱟᱠᱟ ᱥᱩᱢᱩᱝ᱾ ᱢᱟᱥᱮ, ᱢᱟᱥᱮ, ᱢᱟᱥᱮ ᱢᱟ ᱦᱟᱹᱱᱠᱩ ᱠᱩᱞᱦᱤ ᱠᱚᱨᱮ ᱧᱮᱞ ᱠᱚᱯᱮ, ᱦᱟᱲᱟᱢ ᱵᱩᱲᱦᱤ ᱢᱟ ᱤᱥᱟᱹᱨᱟ ᱛᱮᱠᱚ ᱨᱤᱭᱟᱹᱜ ᱠᱟᱱ, ᱦᱟᱲᱟᱢ ᱵᱩᱲᱦᱤ ᱢᱟ ᱤᱥᱟᱹᱨᱟ ᱛᱮᱠᱚ ᱨᱤᱭᱟᱹᱜ ᱠᱟᱱ ᱟᱨ ᱠᱚᱲᱟ ᱠᱩᱲᱤ ᱢᱟᱱᱟ ᱵᱟᱪᱷᱟ ᱢᱳᱵᱟᱭᱤᱞ ᱛᱮᱠᱚ ᱨᱤᱭᱟᱹᱜ ᱠᱟᱱ᱾ ᱮ, ᱥᱟᱹᱨᱤ ᱜᱮ ᱱᱟ, ᱥᱟᱹᱨᱤ ᱜᱮ ᱵᱟᱪᱷᱟ, ᱦᱟᱭ ᱨᱮ, ᱦᱟᱭ ᱨᱮ, ᱦᱟᱭ ᱨᱮ᱾ ᱧᱟᱯᱟᱢᱚᱜ ᱞᱟᱹᱜᱤᱫ ᱢᱳᱵᱟᱭᱤᱞ ᱛᱤᱨᱮ ᱥᱟᱵ ᱠᱟᱛᱮ ᱱᱟᱢᱵᱟᱨ ᱠᱚ ᱰᱟᱭᱮᱞᱮᱫ ᱠᱟᱱ, ᱧᱟᱯᱟᱢᱚᱜ ᱞᱟᱹᱜᱤᱫ ᱢᱳᱵᱟᱭᱤᱞ ᱛᱤᱨᱮ ᱥᱟᱵ ᱠᱟᱛᱮ ᱱᱟᱢᱵᱟᱨ ᱠᱚ ᱰᱟᱭᱮᱞᱮᱫ ᱠᱟᱱ᱾ ᱟᱨ ᱨᱟᱦᱞᱟ ᱨᱤᱢᱤᱞ ᱚᱯᱮᱨᱟ ᱡᱟᱛᱨᱟ ᱧᱮᱞ ᱢᱤᱫ ᱛᱮ ᱠᱮᱱᱮ ᱠᱚᱛᱮ ᱪᱟᱞᱟᱜ ᱞᱟᱹᱜᱤᱫ ᱛᱮ ᱵᱟᱪᱷᱟ ᱴᱟᱭᱤᱢ ᱠᱚ ᱱᱮᱰᱟᱭᱮᱫ ᱠᱟᱱ᱾ ᱦᱟᱸ, ᱥᱟᱹᱨᱤ ᱜᱮ, ᱥᱟᱹᱨᱤ ᱜᱮ, ᱥᱟᱹᱨᱤ ᱜᱮ᱾ ᱟᱞᱮ ᱡᱚᱵᱤ ᱥᱤᱢᱨᱟᱹ ᱯᱷᱩᱴᱵᱚᱞ ᱮᱱᱮᱡ ᱴᱟᱺᱰᱤ ᱨᱮᱭᱟᱜ ᱡᱟᱛᱨᱟ ᱠᱷᱚᱵᱚᱨ ᱛᱮᱢᱟ ᱫᱷᱟᱹᱨᱛᱤ ᱯᱩᱨᱤ ᱦᱤᱞᱟᱹᱣᱮᱱ, ᱥᱮᱨᱢᱟ ᱥᱚᱨᱚᱜ ᱟᱸᱫᱳᱲᱮᱱ, ᱥᱚᱦᱚᱨ ᱵᱟᱡᱟᱨ ᱢᱟᱱᱟ ᱵᱟᱪᱷᱟ ᱫᱩᱞ ᱫᱩᱞᱟᱹᱣᱮᱱ᱾ ᱦᱟᱸ, ᱴᱚᱞᱟ ᱯᱟᱲᱟ ᱢᱟᱱᱟ ᱵᱟᱪᱷᱟ ᱜᱚᱴᱟ ᱜᱩᱰ ᱜᱩᱰᱟᱹᱣᱮᱱ᱾ ᱚᱱᱟ ᱛᱮᱜᱮ ᱛᱚ ᱧᱮᱧᱮᱞᱤᱭᱟᱹ ᱯᱮᱲᱟ ᱦᱚᱲ ᱠᱚᱫᱚ ᱥᱟᱱᱟᱢ ᱥᱟᱡᱟᱣ ᱥᱟᱯᱲᱟᱣ ᱠᱚ ᱫᱷᱩᱨᱟᱹᱣᱮᱱ᱾ ᱟᱨ ᱩᱱᱠᱩᱣᱟᱜ ᱥᱟᱡᱟᱣ ᱥᱟᱯᱲᱟᱣ ᱧᱮᱞ ᱛᱮᱜᱮ ᱛᱚ ᱯᱚᱥᱪᱤᱢ ᱵᱟᱝᱜᱟᱞ ᱠᱷᱚᱱ ᱨᱟᱦᱞᱟ ᱨᱤᱢᱤᱞ ᱚᱯᱮᱨᱟ ᱫᱚᱭ ᱥᱩᱛᱩᱜ ᱥᱤᱯᱤᱧ ᱟᱹᱜᱩᱭᱮᱫᱟ ᱫᱤᱲᱢᱤ ᱞᱮᱠᱟ ᱨᱟᱹᱥᱠᱟᱹ ᱢᱩᱨᱟᱹᱭ᱾ ᱟᱨ ᱱᱚᱣᱟ ᱫᱤᱲᱢᱤ ᱞᱮᱠᱟ ᱨᱟᱹᱥᱠᱟᱹ ᱢᱩᱨᱟᱹᱭ ᱵᱚᱜᱚᱡ ᱠᱟᱛᱮ ᱦᱟᱹᱴᱤᱧ ᱯᱟᱥᱱᱟᱣ ᱞᱟᱹᱜᱤᱫ ᱴᱤ ᱴᱚᱲᱚ ᱴᱷᱚᱯᱚᱝ ᱴᱩᱰᱩ ᱢᱟᱱ ᱵᱤᱠᱨᱚᱢ ᱢᱟᱨᱰᱤ ᱥᱟᱶᱛᱮ ᱡᱩᱱᱤᱭᱚᱨ ᱴᱷᱚᱯᱚᱝ ᱴᱩᱰᱩ ᱢᱮᱱᱛᱮ ᱦᱚᱨᱤᱯᱚᱫᱚ ᱦᱟᱸᱥᱫᱟ ᱱᱟᱭᱤᱴ ᱯᱟᱦᱴᱟ ᱥᱮᱱ ᱠᱷᱚᱱᱟᱜ ᱯᱷᱤᱞᱢ ᱥᱤᱱᱮᱢᱟ ᱞᱮᱠᱟ ᱠᱤᱱ ᱥᱟᱹᱛ ᱥᱟᱯᱲᱟᱣ ᱠᱮᱫᱟ᱾ ᱨᱟᱦᱞᱟ ᱨᱤᱢᱤᱞ ᱚᱯᱮᱨᱟ ᱨᱮ ᱨᱟᱭᱴᱟᱨ ᱮᱱᱰ ᱰᱟᱭᱨᱮᱠᱴᱚᱨ, ᱠᱚᱞᱚᱢ ᱵᱟᱭᱟᱨ, ᱜᱟᱭᱟᱱ ᱵᱟᱰᱚᱦᱤ ᱢᱟᱱᱚᱛᱟᱱ ᱨᱚᱧᱡᱤᱛ ᱥᱚᱨᱮᱱ ᱜᱚᱢᱠᱮ ᱛᱟᱹᱠᱤᱱ ᱢᱟ ᱥᱟᱹᱜᱩᱱᱟᱱ ᱛᱤ ᱛᱮ ᱥᱟᱵ ᱠᱟᱛᱮ ᱠᱟᱰᱮᱡ ᱠᱚᱞᱚᱢ ᱠᱟᱹᱞᱤ ᱛᱮᱠᱤᱱ ᱜᱟᱜ ᱜᱟᱵᱟᱱ ᱠᱮᱫᱟ᱾ ᱵᱤᱱᱫᱤ ᱜᱟᱨᱟᱜ ᱞᱮᱠᱟ ᱠᱤᱱ ᱜᱟᱜ ᱜᱟᱞᱟᱝ ᱠᱮᱫᱟ᱾ ᱦᱟᱸ, ᱛᱚᱲᱮ ᱥᱩᱛᱟᱹᱢ ᱞᱮᱠᱟ ᱠᱤᱱ ᱛᱚᱞ ᱛᱚᱯᱚᱞ ᱠᱮᱫᱟ᱾ ᱥᱟᱹᱨᱤ ᱜᱮ ᱱᱟ ᱥᱟᱹᱨᱤ ᱜᱮ ᱵᱟᱪᱷᱟ, ᱟᱨᱦᱚᱸ ᱟᱞᱟᱜᱽ ᱡᱟᱹᱲᱤ ᱱᱟᱹᱲᱤ ᱞᱮᱠᱟ ᱮᱫᱷᱮ ᱵᱮᱫᱷᱮ ᱠᱤᱱ ᱡᱷᱟᱹᱣᱟᱹ ᱠᱮᱫᱟ᱾ ᱮᱠᱮᱱ ᱦᱤᱴ ᱦᱤᱴ ᱮᱞᱵᱟᱢ ᱨᱮᱱ ᱦᱤᱨᱳ ᱦᱤᱨᱳᱭᱤᱱ ᱠᱚ ᱟᱛᱮ ᱯᱷᱤᱞᱢ ᱥᱤᱱᱮᱢᱟ ᱞᱮᱠᱟ ᱠᱤᱱ ᱥᱟᱹᱛ ᱥᱟᱯᱲᱟᱣ ᱠᱮᱫᱟ᱾ ᱱᱮᱥᱟ ᱢᱤᱫ ᱦᱟᱲᱟ ᱠᱷᱚᱱ ᱦᱟᱲᱟ ᱜᱮ ᱥᱩᱯᱟᱨ ᱠᱷᱚᱱ ᱥᱩᱯᱟᱨ ᱦᱤᱴ ᱪᱚᱜ ᱪᱮᱨᱮᱡ ᱫᱩᱞᱟᱹᱲ ᱫᱩᱯᱞᱟᱹᱲ ᱛᱮ ᱨᱳᱢᱟᱱᱴᱤᱠ ᱜᱟᱭᱟᱱ ᱯᱩᱛᱷᱤ᱾ ᱨᱩᱯ ᱧᱮᱞ ᱛᱤᱧ ᱟᱸᱫᱷᱟᱭᱮᱱ, ᱫᱩᱞᱟᱹᱲ ᱛᱤᱧᱮ ᱡᱟᱞᱟᱭᱮᱱ᱾ ᱨᱩᱯ ᱧᱮᱞ ᱛᱮᱧ ᱟᱸᱫᱷᱟᱭᱮᱱ, ᱫᱩᱞᱟᱹᱲ ᱛᱤᱧᱮ ᱡᱟᱞᱟᱭᱮᱱ᱾ ᱨᱩᱯ ᱧᱮᱞ ᱛᱤᱧ ᱟᱸᱫᱷᱟᱭᱮᱱ, ᱫᱩᱞᱟᱹᱲ ᱛᱤᱧᱮ ᱡᱟᱞᱟᱭᱮᱱ᱾ ᱨᱩᱯ ᱧᱮᱞ ᱛᱮᱧ ᱟᱸᱫᱷᱟᱭᱮᱱ, ᱫᱩᱞᱟᱹᱲ ᱛᱤᱧᱮ ᱡᱟᱞᱟᱭᱮᱱ᱾ ᱨᱩᱯ ᱧᱮᱞ ᱛᱤᱧ ᱟᱸᱫᱷᱟᱭᱮᱱ, ᱫᱩᱞᱟᱹᱲ ᱛᱤᱧᱮ ᱡᱟᱞᱟᱭᱮᱱ᱾ ᱦᱟᱸ, ᱥᱟᱹᱨᱤ ᱜᱮ, ᱥᱟᱹᱨᱤ ᱜᱮ, ᱥᱟᱹᱨᱤ ᱜᱮ᱾ ᱪᱮᱠᱟᱛᱮ ᱪᱚ, ᱪᱮᱫ ᱞᱮᱠᱟ ᱨᱮ ᱪᱚ, ᱨᱩᱯ ᱧᱮᱞ ᱛᱮᱧ ᱟᱸᱫᱷᱟᱭᱮᱱ, ᱫᱩᱞᱟᱹᱲ ᱛᱤᱧᱮ ᱡᱟᱞᱟᱭᱮᱱ, ᱫᱩᱞᱟᱹᱲ ᱛᱤᱧᱮ ᱡᱟᱞᱟᱭᱮᱱ, ᱫᱩᱞᱟᱹᱲ ᱛᱤᱧᱮ ᱡᱟᱞᱟᱭᱮᱱ, ᱫᱩᱞᱟᱹᱲ ᱛᱤᱧᱮ ᱡᱟᱞᱟᱭᱮᱱ, ᱫᱩᱞᱟᱹᱲ ᱛᱤᱧᱮ ᱡᱟᱞᱟᱭᱮᱱ᱾ ᱟᱞᱮ ᱠᱩᱞᱦᱤ ᱢᱩᱪᱟᱹᱫ ᱛᱮ ᱯᱟᱹᱧᱪᱤ ᱵᱟᱸᱫᱤ ᱠᱩᱲᱤ, ᱯᱟᱹᱧᱪᱤ ᱵᱟᱸᱫᱤ ᱠᱩᱲᱤᱢ ᱯᱟᱨᱚᱢᱚᱜ ᱠᱟᱱ᱾ ᱦᱚᱦᱚ ᱠᱟᱛᱮᱧ ᱠᱩᱞᱤ ᱨᱮᱢᱟ ᱢᱩᱞᱩᱡ ᱢᱟᱪᱷᱟᱢ ᱞᱟᱸᱫᱟᱭᱟ᱾ ᱚᱠᱟ ᱟᱹᱛᱩ ᱨᱮᱱ ᱠᱩᱲᱤ ᱠᱟᱱᱟᱢ ᱟᱢ ᱧᱮᱞ ᱟᱞᱮ ᱥᱟᱱᱛᱟᱞ ᱢᱟᱨᱥᱟᱞ ᱠᱞᱟᱵᱽ ᱡᱚᱵᱷᱤ ᱥᱤᱢᱨᱟᱹ ᱨᱮᱱ ᱡᱩᱣᱟᱹᱱ ᱠᱚᱲᱟ ᱠᱚᱣᱟᱜ ᱥᱟᱵ ᱥᱟᱢᱴᱟᱣ ᱛᱮ ᱟᱨ ᱯᱩᱨᱩᱫᱷᱩᱞ ᱦᱟᱲᱟᱢ ᱠᱚᱣᱟᱜ ᱦᱮᱸ ᱦᱩᱢᱟᱹᱱ ᱞᱮᱠᱟᱛᱮ ᱡᱟᱣ ᱥᱮᱨᱢᱟ ᱞᱮᱠᱟᱜᱮ ᱱᱤᱭᱟᱹ ᱥᱮᱨᱢᱟ ᱦᱚᱸ ᱟᱞᱮ ᱡᱚᱵᱷᱤ ᱥᱤᱢᱨᱟᱹ ᱯᱷᱩᱴᱵᱚᱞ ᱮᱱᱮᱡ ᱴᱟᱺᱰᱤ ᱨᱮ, ᱟᱞᱮ ᱡᱚᱵᱷᱤ ᱥᱤᱢᱨᱟᱹ ᱯᱷᱩᱴᱵᱚᱞ ᱮᱱᱮᱡ ᱴᱟᱺᱰᱤ ᱨᱮ ᱚᱱᱟ ᱦᱚᱸ ᱜᱟᱯᱟ ᱢᱮᱭᱟᱝ ᱫᱟᱨᱟᱭ ᱠᱟᱱ ᱱᱮᱸᱰᱟ ᱜᱚᱴᱟ ᱢᱟᱦᱟ ᱤᱝᱨᱮᱡᱤ 5 ᱡᱩᱱ 2022 ᱫᱤᱱ ᱨᱚᱵᱤᱵᱟᱨ ᱦᱤᱞᱳᱜ, 5 ᱡᱩᱱ 2022 ᱫᱤᱱ ᱨᱚᱵᱤᱵᱟᱨ ᱦᱤᱞᱳᱜ᱾ ᱮᱠᱮᱱ ᱦᱤᱴ ᱦᱤᱴ ᱮᱞᱵᱟᱢ ᱨᱮ ᱦᱤᱨᱳ ᱦᱤᱨᱳᱭᱤᱱ ᱠᱚ ᱟᱛᱮ ᱜᱚᱴᱟ ᱢᱤᱫ ᱧᱤᱫᱟᱹ ᱡᱟᱛᱨᱟᱭ ᱞᱟᱹᱜᱤᱫ ᱥᱚᱦᱚᱨ ᱥᱮᱴᱮᱨᱚᱜ ᱠᱟᱱᱟᱭ ᱵᱤᱨ ᱦᱟᱹᱛᱤ ᱞᱮᱠᱟ ᱞᱮᱜᱮᱢ ᱞᱮᱜᱮᱢ᱾ ᱮᱠᱮᱱ ᱦᱤᱴ ᱦᱤᱴ ᱮᱞᱵᱟᱢ ᱨᱮᱱ ᱦᱤᱨᱳ ᱦᱤᱨᱳᱭᱤᱱ ᱠᱚ ᱟᱛᱮ ᱜᱚᱴᱟ ᱢᱤᱫ ᱧᱤᱫᱟᱹ ᱡᱟᱛᱨᱟ ᱞᱟᱹᱜᱤᱫ ᱥᱚᱦᱚᱨ ᱥᱮᱴᱮᱨᱚᱜ ᱠᱟᱱᱟᱭ ᱵᱤᱨ ᱵᱟᱱᱟ ᱞᱮᱠᱟ ᱞᱩᱜᱩᱢ ᱞᱩᱜᱩᱢ᱾ ᱯᱚᱥᱪᱤᱢ ᱵᱟᱝᱜᱟᱞ ᱨᱮᱱ ᱥᱩᱯᱟᱨ ᱦᱤᱴ ᱥᱩᱯᱟᱨ ᱴᱚᱯ ᱥᱟᱱᱛᱟᱞᱤ ᱡᱟᱛᱨᱟ ᱵᱟᱭᱟᱨ᱾ ᱨᱟᱦᱞᱟ ᱨᱤᱢᱤᱞ ᱚᱯᱮᱨᱟ᱾ ᱨᱟᱦᱞᱟ ᱨᱤᱢᱤᱞ ᱚᱯᱮᱨᱟ᱾ ᱨᱟᱦᱞᱟ ᱨᱤᱢᱤᱞ ᱚᱯᱮᱨᱟ᱾ ᱨᱟᱦᱞᱟ ᱨᱤᱢᱤᱞ ᱚᱯᱮᱨᱟ᱾ ᱟᱨ ᱨᱟᱦᱞᱟ ᱨᱤᱢᱤᱞ ᱚᱯᱮᱨᱟ ᱦᱚᱛᱮᱡ ᱛᱮᱜᱮ ᱛᱚ ᱰᱚᱵᱚᱞ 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 ᱨᱳᱞ ᱟᱛᱮ ᱰᱚᱵᱚᱞ ᱴᱷᱚᱯᱚᱝ ᱴᱩᱰᱩ ᱟᱛᱮ ᱥᱟᱶ ᱥᱟᱶᱛᱮ ᱮᱠᱮᱱ ᱦᱤᱴ ᱦᱤᱴ ᱮᱞᱵᱟᱢ ᱨᱮᱱ ᱦᱤᱨᱳ ᱦᱤᱨᱳᱭᱤᱱ ᱠᱚ ᱟᱛᱮ ᱜᱚᱴᱟ ᱢᱤᱫ ᱧᱤᱫᱟᱹ ᱰᱤᱜᱽᱞᱟᱹ ᱰᱤᱜᱽᱞᱤ ᱠᱚ ᱩᱫᱩᱜ ᱫᱟᱨᱥᱟ ᱫᱟᱲᱮᱭᱟᱵᱚᱱᱟ᱾ ᱡᱟᱦᱟᱸ ᱫᱚ ᱟᱛᱮᱱ ᱡᱚᱝ ᱟᱨ ᱟᱸᱡᱚᱢ ᱡᱚᱝ ᱞᱮᱠᱟᱱ, ᱠᱚᱭᱚᱜ ᱡᱚᱝ ᱟᱨ ᱧᱮᱞ ᱡᱚᱝ ᱞᱮᱠᱟᱱ, ᱵᱩᱡᱽ ᱡᱚᱝ ᱟᱨ ᱵᱩᱡᱷᱟᱹᱣ ᱡᱚᱝ ᱞᱮᱠᱟᱱ᱾ ᱥᱟᱹᱨᱤ ᱜᱮ ᱱᱟ ᱥᱟᱹᱨᱤ ᱜᱮ ᱵᱟᱪᱷᱟ ᱟᱸᱜᱚᱪ ᱡᱚᱝ ᱟᱨ ᱦᱟᱢᱮᱴ ᱡᱚᱝ ᱞᱮᱠᱟᱱ᱾ ᱟᱨ ᱱᱮᱥᱟ ᱢᱤᱫ ᱦᱟᱲᱟ ᱠᱷᱚᱱ ᱦᱟᱲᱟ ᱜᱮ ᱥᱩᱯᱟᱨ ᱠᱷᱚᱱ ᱥᱩᱯᱟᱨ ᱦᱤᱴ, ᱥᱚᱨᱮᱥ ᱠᱷᱚᱱ ᱥᱚᱨᱮᱥ ᱩᱛᱟᱹᱨ ᱥᱚᱨᱮᱥ ᱜᱟᱵᱟᱱ ᱜᱟᱭᱟᱱ ᱯᱩᱛᱷᱤ᱾ ᱨᱩᱯ ᱧᱮᱞ ᱛᱤᱧ ᱟᱸᱫᱷᱟᱭᱮᱱ᱾ ᱫᱩᱞᱟᱹᱲ ᱛᱤᱧᱮ ᱡᱟᱞᱟᱭᱮᱱ᱾ ᱨᱩᱯ ᱧᱮᱞ ᱛᱤᱧ ᱟᱸᱫᱷᱟᱭᱮᱱ᱾ ᱫᱩᱞᱟᱹᱲ ᱛᱤᱧᱮ ᱡᱟᱞᱟᱭᱮᱱ᱾ ᱨᱩᱯ ᱧᱮᱞ ᱛᱤᱧ ᱟᱸᱫᱷᱟᱭᱮᱱ᱾ ᱥᱟᱹᱨᱤᱜᱮ, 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 ᱦᱟᱹᱱᱤ ᱢᱟ ᱧᱮᱞᱮ ᱛᱤᱧ ᱯᱮ, ᱫᱩᱞᱟᱹᱲ ᱛᱤᱧᱮ ᱡᱟᱞᱟᱭᱮᱱ᱾ ᱟᱹᱰᱤ ᱠᱷᱟᱱ ᱟᱹᱰᱤ ᱦᱟᱦᱟᱲᱟ ᱜᱮ᱾ ᱯᱟᱹᱦᱤᱞ ᱫᱷᱟᱣ ᱞᱮᱠᱟ ᱢᱤᱫ ᱥᱟᱶᱛᱮ ᱢᱤᱫ ᱥᱴᱮᱡ ᱪᱮᱛᱟᱱ ᱨᱮ ᱵᱟᱨᱭᱟ ᱵᱟᱨᱭᱟ ᱠᱚᱢᱮᱰᱤᱭᱟᱱ ᱥᱴᱟᱨ᱾ ᱦᱮᱸ, ᱢᱤᱫ ᱥᱟᱶᱛᱮ ᱢᱤᱫ ᱥᱴᱮᱡ ᱪᱮᱛᱟᱱ ᱨᱮ ᱢᱩᱢᱵᱟᱭ ᱵᱚᱞᱤᱣᱩᱰ ᱯᱷᱤᱞᱢ ᱥᱤᱱᱮᱢᱟ ᱞᱮᱠᱟ ᱰᱚᱵᱚᱞ ᱰᱚᱵᱚᱞ ᱨᱳᱞ ᱟᱛᱮᱫ ᱵᱚᱱ ᱧᱮᱞ ᱧᱟᱢ ᱠᱤᱱᱟ᱾ ᱦᱤᱴ ᱴᱷᱚᱯᱚᱝ ᱴᱩᱰᱩ ᱢᱟᱱ ᱵᱤᱠᱨᱚᱢ ᱢᱟᱨᱰᱤ᱾ ᱥᱟᱶᱛᱮ ᱡᱩᱱᱤᱭᱟᱨ ᱴᱷᱚᱯᱚᱝ ᱴᱩᱰᱩ ᱢᱮᱱᱛᱮ ᱵᱟᱹᱵᱩ ᱦᱟᱨᱤᱯᱚᱫᱚ ᱦᱟᱸᱥᱫᱟ᱾ ᱴᱤᱠᱤᱴ ᱨᱮᱭᱟᱜ ᱜᱚᱱᱚᱝ ᱫᱚ ᱦᱩᱭᱩᱜ ᱠᱟᱱᱟ ᱪᱮᱭᱟᱨ ᱨᱮ 100 ᱴᱟᱠᱟ, VIP 120 ᱴᱟᱠᱟ, ᱪᱮᱭᱟᱨ ᱨᱮ 100 ᱴᱟᱠᱟ ᱟᱨ VIP 120 ᱴᱟᱠᱟ ᱥᱩᱢᱩᱝ᱾ ᱦᱮᱸ, ᱮ ᱯᱷᱩᱞ, ᱮ ᱥᱴᱮᱱᱰ ᱜᱟᱹᱰᱤ ᱪᱮᱛᱟᱱ ᱨᱮ ᱫᱩᱲᱩᱵ ᱠᱟᱛᱮ ᱫᱚ ᱪᱮᱫ ᱮᱢ ᱪᱤᱠᱟᱹᱭᱮᱫ ᱠᱟᱱᱟ? ᱢᱟᱥᱮ, ᱢᱟᱥᱮ, ᱢᱟᱥᱮ ᱯᱷᱩᱞ, ᱡᱤᱭᱳ ᱯᱷᱳᱱ ᱛᱮ ᱯᱷᱳᱱ ᱢᱮ, ᱜᱟᱛᱮ ᱠᱩᱲᱤ ᱨᱤᱭᱟᱹᱣ ᱮᱢ᱾ ᱡᱤᱭᱳ ᱯᱷᱳᱱ ᱛᱮ ᱯᱷᱳᱱ ᱢᱮ, ᱜᱟᱛᱮ ᱠᱩᱲᱤ ᱨᱤᱭᱟᱹᱣ ᱮᱢ᱾ ᱟᱨ ᱡᱚᱵᱷᱤ ᱥᱤᱢᱨᱟᱹ ᱯᱷᱩᱴᱵᱚᱞ ᱮᱱᱮᱡ ᱴᱟᱺᱰᱤ ᱨᱮ ᱡᱟᱛᱨᱟ ᱧᱮᱞ ᱫᱚ ᱥᱟᱫᱚᱢ ᱨᱮ ᱜᱷᱚᱲᱟ ᱠᱟᱛᱮ ᱰᱤᱜᱽᱞᱟᱹ ᱰᱤᱜᱽᱞᱤ ᱟᱹᱜᱩᱭᱮᱢ᱾ ᱟᱨ ᱛᱚᱵᱮ ᱠᱷᱟᱱ ᱫᱮᱞᱟ ᱵᱚᱱ ᱵᱟᱪᱷᱟ, ᱫᱮᱞᱟ ᱵᱚᱱ ᱟᱯᱮ ᱦᱚᱸ ᱢᱟ᱾ ᱡᱤᱭᱳ ᱯᱷᱳᱱ ᱛᱮ ᱯᱷᱳᱱ ᱯᱮ, ᱥᱟᱱᱟᱢ ᱜᱮ ᱢᱟ ᱨᱤᱭᱟᱹᱣ ᱯᱮ᱾ ᱡᱤᱭᱳ ᱯᱷᱳᱱ ᱛᱮ ᱯᱷᱳᱱ ᱯᱮ, ᱥᱟᱱᱟᱢ ᱜᱮ ᱢᱟ ᱨᱤᱭᱟᱹᱣ ᱯᱮ᱾ ᱟᱨ ᱨᱟᱦᱞᱟ ᱨᱤᱢᱤᱞ ᱚᱯᱮᱨᱟ ᱡᱟᱛᱨᱟ ᱧᱮᱞ ᱦᱤᱡᱩᱜ ᱞᱟᱹᱜᱤᱫ ᱜᱟᱛᱮ ᱜᱟᱯᱟᱛᱮ ᱟᱯᱟᱱ ᱟᱹᱯᱤᱱ ᱪᱤᱭᱟᱹᱜ ᱯᱮ᱾ ᱦᱮᱸ, ᱥᱮᱴᱮᱨᱚᱜ ᱠᱟᱱ, ᱥᱮᱴᱮᱨᱚᱜ ᱠᱟᱱ, ᱥᱮᱴᱮᱨᱚᱜ ᱠᱟᱱ, ᱦᱟᱭ ᱨᱮ ᱵᱟᱪᱷᱟ ᱫᱤᱱ ᱫᱚ ᱥᱮᱴᱮᱨᱚᱜ ᱠᱟᱱ᱾ ᱟᱨᱮ ᱟᱢ ᱫᱚ ᱵᱷᱟᱵᱤ ᱛᱤᱥᱮᱢ ᱥᱟᱯᱲᱟᱜᱼᱟ? ᱵᱟᱨᱭᱟ ᱵᱟᱨᱭᱟ ᱴᱷᱚᱯᱚᱝ ᱴᱩᱰᱩ ᱠᱤᱱ ᱦᱤᱡᱩᱜ ᱠᱟᱱ᱾ ᱦᱮᱸ, ᱚᱱᱟ ᱛᱮᱜᱮ ᱛᱤᱧ ᱢᱮᱛᱟᱢ ᱠᱟᱱᱟ, ᱢᱟᱥᱮ ᱵᱷᱟᱵᱤ ᱥᱟᱯᱲᱟᱜ ᱢᱮ, ᱨᱚᱱᱮ ᱵᱚᱱᱮ ᱥᱟᱡᱚᱜ ᱢᱮ᱾ ᱢᱟᱥᱮ ᱵᱷᱟᱵᱤ ᱥᱟᱯᱲᱟᱜ ᱢᱮ, ᱨᱚᱱᱮ ᱵᱚᱱᱮ ᱥᱟᱡᱚᱜ ᱢᱮ᱾ ᱟᱨ ᱨᱟᱦᱞᱟ ᱨᱤᱢᱤᱞ ᱚᱯᱮᱨᱟ ᱡᱟᱛᱨᱟ ᱧᱮᱞ ᱫᱚ ᱠᱮᱱᱮ ᱠᱚᱛᱮ ᱠᱚᱠᱤᱭᱟᱛᱮ ᱞᱟᱸᱫᱟ ᱞᱟᱸᱫᱟ ᱛᱮ ᱤᱧ ᱫᱟᱫᱟ ᱥᱟᱶ ᱫᱟᱣ ᱛᱮ ᱦᱤᱡᱩᱜ ᱢᱮ᱾ ᱚᱱᱟ ᱦᱚᱸ ᱜᱟᱯᱟ ᱢᱮᱭᱟᱝ ᱫᱟᱨᱟᱭ ᱠᱟᱱ ᱱᱮᱸᱰᱟ ᱜᱚᱴᱟ ᱢᱟᱦᱟ, ᱤᱝᱨᱮᱡᱤ 5 ᱡᱩᱱ 2022 ᱫᱤᱱ ᱨᱚᱵᱤᱵᱟᱨ ᱦᱤᱞᱳᱜ, 5 ᱡᱩᱱ 2022 ᱫᱤᱱ ᱨᱚᱵᱤᱵᱟᱨ ᱦᱤᱞᱳᱜ ᱟᱞᱮ ᱥᱟᱱᱛᱟᱞ ᱢᱟᱨᱥᱟᱞ ᱠᱞᱟᱵᱽ ᱡᱚᱵᱤ ᱥᱤᱢᱨᱟᱹ ᱨᱮᱱ ᱡᱩᱣᱟᱹᱱ ᱠᱚᱲᱟ ᱠᱚᱣᱟᱜ ᱠᱩᱨᱩᱢᱩᱴᱩ ᱛᱮ ᱟᱨ ᱢᱟᱨᱮ ᱩᱨᱤᱡ ᱦᱟᱲᱟᱢ ᱯᱩᱨᱩᱫᱷᱩᱞ ᱠᱚᱣᱟᱜ ᱥᱟᱦᱚᱥ ᱫᱟᱲᱮ ᱛᱮ ᱡᱟᱣ ᱥᱮᱨᱢᱟ ᱞᱮᱠᱟᱜᱮ ᱱᱤᱭᱟᱹ ᱥᱮᱨᱢᱟ ᱦᱚᱸ ᱟᱹᱰᱤ ᱠᱷᱟᱱ ᱟᱹᱰᱤ ᱥᱟᱺᱜᱤᱧ ᱫᱤᱥᱚᱢ ᱠᱷᱚᱱ ᱞᱮ ᱨᱟᱭᱵᱟᱨ ᱵᱟᱹᱱᱤᱡ ᱟᱹᱜᱩᱭᱮᱫ ᱠᱚᱣᱟ᱾ ᱟᱠᱚ ᱡᱤᱣᱤ ᱡᱤᱭᱟᱹᱲ ᱞᱟᱹᱜᱤᱫ, ᱱᱤᱥᱩᱱ ᱢᱚᱱᱮ ᱟᱸᱫᱳᱲ ᱞᱟᱹᱜᱤᱫ᱾ ᱢᱚᱡᱽ ᱢᱚᱪᱟ ᱢᱚᱪᱟ ᱨᱮ ᱞᱟᱸᱫᱟ ᱯᱷᱚᱴᱮᱞ ᱞᱟᱹᱜᱤᱫ, ᱟᱨᱦᱚᱸ ᱜᱚᱥᱚ ᱢᱚᱥᱚ ᱢᱮᱫᱦᱟ ᱨᱮ ᱨᱟᱹᱥᱠᱟᱹ ᱩᱫᱮᱞ ᱞᱟᱹᱜᱤᱫ᱾ ᱨᱟᱹᱥᱠᱟᱹ ᱜᱮ ᱱᱟ ᱵᱟᱪᱷᱟ, ᱨᱟᱹᱥᱠᱟᱹ ᱜᱮ ᱠᱟᱢᱥᱚ ᱟᱛᱮ ᱠᱚ ᱥᱚᱦᱚᱨ ᱥᱮᱴᱮᱨᱚᱜ ᱠᱟᱱ ᱨᱟᱦᱞᱟ ᱨᱤᱢᱤᱞ ᱚᱯᱮᱨᱟ ᱨᱮᱱ ᱧᱮᱞ ᱡᱚᱝ ᱞᱮᱠᱟᱱ ᱯᱟᱹᱨᱩᱠᱷᱤᱭᱟᱹ ᱠᱚ ᱟᱨ ᱦᱤᱴ ᱦᱤᱴ ᱮᱞᱵᱟᱢ ᱨᱮᱱ ᱦᱤᱨᱳ ᱦᱤᱨᱳᱭᱤᱱ ᱠᱚ᱾ ᱦᱟ, ᱜᱚᱴᱟ ᱢᱤᱫ ᱧᱤᱫᱟᱹ ᱵᱚᱱ ᱧᱮᱞ ᱧᱟᱢ ᱠᱚᱣᱟ ᱵᱮᱠᱜᱨᱟᱣᱩᱱᱰ ᱥᱤᱱ ᱥᱤᱱᱟᱨᱤ ᱟᱛᱮ ᱢᱩᱢᱵᱟᱭ ᱵᱚᱞᱤᱣᱩᱰ ᱯᱷᱤᱞᱢ ᱥᱴᱟᱭᱤᱞ ᱛᱮ, ᱯᱷᱤᱞᱢ ᱥᱤᱱᱮᱢᱟ ᱞᱮᱠᱟ Chinese Japan digital cyclorama light and digital sound ᱟᱛᱮ ᱵᱟᱦᱟ ᱥᱟᱡᱟᱣ ᱯᱮᱨᱮᱡ ᱰᱟᱸᱰᱟ ᱡᱚᱠᱟ ᱥᱴᱮᱡ ᱪᱮᱛᱟᱱ ᱨᱮ ᱥᱚᱨᱮᱥ ᱠᱷᱚᱱ ᱥᱚᱨᱮᱥᱤᱭᱟᱹ ᱡᱟᱛᱨᱟ ᱯᱟᱴᱷᱚᱠᱤᱭᱟᱹ ᱨᱩᱯ ᱠᱩᱢᱟᱨ ᱥᱨᱤᱠᱟᱱᱛᱚ ᱢᱟᱨᱰᱤ, ᱨᱩᱯᱞᱟᱞ ᱠᱤᱥᱠᱩ, ᱜᱳᱯᱤᱱᱟᱛᱷ ᱠᱤᱥᱠᱩ, ᱨᱟᱡᱩ ᱢᱩᱨᱢᱩ, ᱜᱟᱭᱟᱱ ᱵᱟᱰᱚᱦᱤ ᱢᱟᱱᱚᱛᱟᱱ ᱨᱚᱧᱡᱤᱛ ᱥᱚᱨᱮᱱ, ᱢᱟᱹᱭ ᱯᱷᱩᱞᱢᱩᱱᱤ ᱥᱚᱨᱮᱱ, ᱵᱟᱹᱵᱩ ᱨᱩᱯᱞᱟᱞ ᱠᱤᱥᱠᱩ, ᱥᱚᱨᱚᱥᱚᱛᱤ ᱢᱩᱨᱢᱩ, ᱫᱮᱵ ᱠᱩᱢᱟᱨ ᱥᱚᱨᱮᱱ᱾ ᱯᱟᱹᱦᱤᱞ ᱫᱷᱟᱣ ᱞᱮᱠᱟ ᱢᱤᱫ ᱥᱟᱶᱛᱮ ᱢᱤᱫ ᱥᱴᱮᱡ ᱪᱮᱛᱟᱱ ᱨᱮ ᱵᱟᱨᱭᱟ ᱵᱟᱨᱭᱟ ᱠᱚᱢᱮᱰᱤᱭᱟᱱ ᱥᱴᱟᱨ, ᱡᱩᱱᱤᱭᱟᱨ ᱴᱷᱚᱯᱚᱝ ᱴᱩᱰᱩ, ᱵᱟᱹᱵᱩ ᱦᱟᱹᱨᱤ ᱯᱚᱫᱚ᱾ ᱥᱟᱶᱛᱮ ᱛᱟᱦᱮᱱ ᱠᱟᱱᱟ ᱡᱟᱦᱟᱸᱭ ᱫᱚ ᱵᱤᱦᱟᱨ, ᱵᱟᱝᱜᱟᱞ, ᱩᱲᱤᱥᱥᱟ, ᱡᱷᱟᱲᱠᱷᱚᱸᱰ ᱫᱤᱥᱚᱢᱮ ᱜᱩᱰ ᱜᱩᱰᱟᱹᱣ ᱟᱠᱟᱱ ᱟᱨᱮ ᱫᱩᱞ ᱫᱩᱞᱟᱹᱣ ᱟᱠᱟᱱ ᱟᱵᱚ ᱥᱟᱱᱛᱟᱲᱤ ᱯᱷᱤᱞᱢ ᱟᱨ ᱡᱟᱛᱨᱟ ᱡᱟᱜᱚᱛ ᱨᱮᱱ ᱚᱣᱟᱱ ᱯᱤᱥ ᱡᱩᱱᱤᱭᱟᱨ ᱡᱚᱱᱤ ᱞᱤᱵᱷᱟᱨ, ᱥᱤᱱᱤᱭᱟᱨ ᱴᱷᱚᱯᱚᱝ ᱴᱩᱰᱩ ᱢᱮᱱᱛᱮ ᱴᱤ ᱴᱚᱲᱚ ᱴᱷᱚᱯᱚᱝ ᱴᱩᱰᱩ ᱢᱟᱱ ᱵᱤᱠᱨᱚᱢ ᱢᱟᱱᱰᱤ, ᱵᱤᱠᱨᱚᱢ ᱢᱟᱱᱰᱤ, ᱵᱤᱠᱨᱚᱢ ᱢᱟᱱᱰᱤ, ᱵᱤᱠᱨᱚᱢ ᱢᱟᱱᱰᱤ, ᱵᱤᱠᱨᱚᱢ ᱢᱟᱱᱰᱤ᱾ ᱱᱤᱰᱤ ᱜᱮ ᱪᱚᱭᱤᱧ ᱢᱮᱱ ᱞᱮᱱ, ᱫᱚᱦᱚ ᱜᱮ ᱪᱚᱭᱤᱧ ᱢᱮᱱ ᱞᱮᱱ, ᱱᱟᱢ ᱜᱚᱜᱚ ᱜᱮ ᱪᱚᱭ ᱱᱮᱜᱮᱨ ᱠᱤᱫᱤᱧ᱾ ᱥᱤᱧ ᱥᱟᱹᱴᱩᱵ ᱠᱷᱟᱯᱨᱟ ᱨᱟᱹᱯᱩᱫ ᱢᱟᱹᱨᱤᱪ ᱞᱟᱝ ᱯᱷᱟᱴ ᱯᱷᱟᱴ, ᱵᱟᱝ ᱫᱚᱧ ᱢᱤᱫᱤ ᱢᱮ ᱜᱟᱛᱮ ᱵᱟᱝ ᱫᱚ ᱵᱟᱝᱟ᱾ ᱱᱤᱰᱤ ᱜᱮ ᱪᱚᱭᱤᱧ ᱢᱮᱱ ᱞᱮᱱ, ᱫᱚᱦᱚ ᱜᱮ ᱪᱚᱭᱤᱧ ᱢᱮᱱ ᱞᱮᱱ, ᱱᱟᱢ ᱜᱚᱜᱚ ᱜᱮ ᱪᱚᱭ ᱱᱮᱜᱮᱨ ᱠᱤᱫᱤᱧ᱾ ᱥᱤᱧ ᱥᱟᱹᱴᱩᱵ ᱠᱷᱟᱯᱨᱟ ᱨᱟᱹᱯᱩᱫ ᱢᱟᱹᱨᱤᱪ ᱞᱟᱝ ᱯᱷᱟᱴ ᱯᱷᱟᱴ, ᱵᱟᱝ ᱫᱚᱧ ᱢᱤᱫᱤ ᱢᱮ ᱜᱟᱛᱮ ᱵᱟᱝ ᱫᱚ ᱵᱟᱝᱟ᱾ ᱟᱞᱮ ᱥᱟᱱᱛᱟᱞ ᱢᱟᱨᱥᱟᱞ ᱠᱞᱟᱵᱽ ᱡᱚᱵᱷᱤ ᱥᱤᱢᱨᱟᱹ ᱨᱮᱱ ᱠᱟᱰᱟ ᱞᱮᱠᱟᱱ ᱡᱩᱣᱟᱹᱱ ᱠᱚᱲᱟ ᱠᱚᱣᱟᱜ ᱫᱮᱡᱲᱟ ᱞᱮᱠᱟᱛᱮ ᱟᱨ ᱢᱟᱨᱮ ᱩᱰᱤ ᱯᱩᱨᱩᱫᱷᱩᱞ ᱦᱟᱲᱟᱢ ᱠᱚᱣᱟᱜ ᱠᱩᱞᱟᱹᱣ ᱡᱩᱲᱟᱹᱣ ᱛᱮ ᱡᱟᱣ ᱥᱮᱨᱢᱟ ᱞᱮᱠᱟᱜᱮ ᱱᱤᱭᱟᱹ ᱥᱮᱨᱢᱟ ᱦᱚᱸ ᱟᱹᱰᱤ ᱠᱷᱟᱱ ᱟᱹᱰᱤ ᱥᱟᱺᱜᱤᱧ ᱫᱤᱥᱚᱢ ᱠᱷᱚᱱ ᱞᱮ ᱨᱟᱭᱵᱟᱨ ᱵᱟᱹᱱᱤᱡ ᱟᱹᱜᱩᱭᱮᱫ ᱠᱚᱣᱟ᱾ ᱟᱞᱮ ᱡᱚᱵᱷᱤ ᱥᱤᱢᱨᱟᱹ ᱯᱷᱩᱴᱵᱚᱞ ᱮᱱᱮᱡ ᱴᱟᱺᱰᱤ ᱨᱮ, ᱟᱞᱮ ᱡᱚᱵᱷᱤ ᱥᱤᱢᱨᱟᱹ ᱯᱷᱩᱴᱵᱚᱞ ᱮᱱᱮᱡ ᱴᱟᱺᱰᱤ ᱨᱮ, ᱦᱟᱸ, ᱟᱞᱮ ᱡᱚᱵᱷᱤ ᱥᱤᱢᱨᱟᱹ ᱯᱷᱩᱴᱵᱚᱞ ᱮᱱᱮᱡ ᱴᱟᱺᱰᱤ ᱨᱮ᱾ ᱚᱱᱟ ᱦᱚᱸ ᱜᱟᱯᱟ ᱢᱮᱭᱟᱝ ᱫᱟᱨᱟᱭ ᱠᱟᱱ ᱱᱮᱸᱰᱟ ᱜᱚᱴᱟ ᱢᱟᱦᱟ, ᱤᱝᱨᱮᱡᱤ 5 ᱡᱩᱱ 2022 ᱫᱤᱱ ᱨᱚᱵᱤᱵᱟᱨ ᱦᱤᱞᱳᱜ, 5 ᱡᱩᱱ 2022 ᱫᱤᱱ ᱨᱚᱵᱤᱵᱟᱨ ᱦᱤᱞᱳᱜ᱾ ᱜᱚᱴᱟ ᱢᱤᱫ ᱧᱤᱫᱟᱹ ᱡᱟᱛᱨᱟ ᱦᱚᱪᱚᱭ ᱞᱟᱹᱜᱤᱫ ᱱᱚᱣᱟ ᱞᱟᱹᱣᱠᱟᱹ ᱜᱚᱲᱦᱚᱱ ᱢᱮᱫ ᱠᱤᱱᱛᱮ ᱪᱤᱭᱟᱹ ᱵᱟᱹᱱᱤᱡ ᱠᱟᱛᱮ ᱞᱮ ᱥᱩᱛᱩᱜ ᱥᱤᱯᱤᱧ ᱟᱹᱜᱩᱭ ᱠᱟᱱᱟ᱾ ᱯᱚᱥᱪᱤᱢ ᱵᱟᱝᱜᱟᱞ ᱨᱮᱱ ᱥᱩᱯᱟᱨ ᱦᱤᱴ ᱥᱩᱯᱟᱨ ᱴᱚᱯ ᱥᱟᱱᱛᱟᱞᱤ ᱡᱟᱛᱨᱟ ᱵᱟᱭᱟᱨ ᱨᱟᱦᱞᱟ ᱨᱤᱢᱤᱞ ᱚᱯᱮᱨᱟ᱾ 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 ᱟᱨ ᱨᱟᱦᱞᱟ ᱨᱤᱢᱤᱞ ᱚᱯᱮᱨᱟ ᱦᱚᱛᱮ ᱛᱮᱜᱮ ᱫᱚ ᱜᱚᱴᱟ ᱢᱤᱫ ᱧᱤᱫᱟᱹ ᱢᱩᱢᱵᱟᱭ ᱵᱚᱞᱤᱣᱩᱰ ᱯᱷᱤᱞᱢ ᱥᱴᱟᱭᱤᱞ ᱛᱮ ᱢᱩᱢᱵᱟᱭ ᱵᱚᱞᱤᱣᱩᱰ ᱯᱷᱤᱞᱢ ᱥᱤᱱᱮᱢᱟ ᱞᱮᱠᱟ ᱠᱚ ᱩᱫᱩᱜ ᱫᱟᱨᱥᱟ ᱫᱟᱲᱮᱭᱟᱵᱚᱱᱟ᱾ ᱦᱟᱸ, ᱥᱟᱹᱨᱤ ᱜᱮ ᱱᱟ ᱥᱟᱹᱨᱤ ᱜᱮ ᱵᱟᱪᱷᱟ, ᱵᱟᱦᱟ ᱵᱟᱜᱟᱱ ᱞᱮᱠᱟ ᱵᱟᱦᱟ ᱥᱟᱡᱟᱣ ᱯᱮᱨᱮᱡ ᱥᱴᱮᱡᱽ ᱪᱮᱛᱟᱱ ᱨᱮᱵᱚᱱ ᱧᱮᱞ ᱧᱟᱢᱟ᱾ ᱱᱮᱥᱟ ᱢᱤᱫ ᱦᱟᱲᱟ ᱠᱷᱚᱱ ᱦᱚᱸ ᱦᱟᱲᱟ ᱜᱮ ᱥᱩᱯᱟᱨ ᱠᱷᱚᱱ ᱥᱩᱯᱟᱨ ᱦᱤᱴ ᱧᱮᱞ ᱡᱚᱝ ᱞᱮᱠᱟᱱ ᱨᱳᱢᱟᱱᱴᱤᱠ ᱜᱟᱭᱟᱱ ᱯᱩᱛᱷᱤ᱾ ᱨᱩᱯ ᱧᱮᱞ ᱛᱤᱧ ᱟᱸᱫᱷᱟᱭᱮᱱ, ᱫᱩᱞᱟᱹᱲ ᱛᱤᱧ ᱡᱟᱞᱟᱭᱮᱱ᱾ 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 ᱦᱟᱸ, ᱥᱟᱹᱨᱤᱜᱮ, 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 ᱨᱩᱯ ᱧᱮᱞ ᱛᱤᱧ ᱟᱸᱫᱷᱟᱭᱮᱱ, ᱫᱩᱞᱟᱹᱲ ᱛᱤᱧ ᱡᱟᱞᱟᱭᱮᱱ᱾ ᱟᱹᱰᱤ ᱠᱷᱟᱱ ᱟᱹᱰᱤ ᱦᱟᱦᱟᱲᱟ ᱜᱮ᱾ ᱯᱟᱹᱦᱤᱞ ᱫᱷᱟᱣ ᱞᱮᱠᱟ ᱢᱤᱫ ᱥᱟᱶᱛᱮ ᱢᱤᱫ ᱥᱴᱮᱡᱽ ᱪᱮᱛᱟᱱ ᱨᱮ ᱵᱟᱨᱭᱟ ᱵᱟᱨᱭᱟ ᱠᱚᱢᱮᱰᱤᱭᱟᱱ ᱥᱴᱟᱨ, ᱢᱤᱫ ᱦᱚᱲ ᱴᱷᱚᱯᱚᱝ ᱴᱩᱰᱩᱣᱟᱱ ᱵᱤᱠᱨᱚᱢ ᱢᱟᱨᱰᱤ ᱥᱟᱶᱛᱮ ᱡᱩᱱᱤᱭᱚᱨ ᱴᱷᱚᱯᱚᱝ ᱴᱩᱰᱩ ᱢᱮᱱᱛᱮ ᱵᱟᱹᱵᱩ ᱦᱟᱨᱤᱯᱚᱫᱚ ᱦᱟᱸᱥᱫᱟ᱾ ᱴᱤᱠᱤᱴ ᱨᱮᱭᱟᱜ ᱜᱚᱱᱚᱝ ᱫᱚ ᱦᱩᱭᱩᱜ ᱠᱟᱱᱟ ᱪᱮᱭᱟᱨ ᱨᱮ 100 ᱴᱟᱠᱟ, VIP 120 ᱴᱟᱠᱟ, ᱪᱮᱭᱟᱨ ᱨᱮ 100 ᱴᱟᱠᱟ ᱟᱨ VIP 120 ᱴᱟᱠᱟ ᱥᱩᱢᱩᱝ᱾ ᱮᱱᱟ ᱮ ᱫᱟᱹᱭ, ᱠᱩᱞᱦᱤ ᱠᱩᱧ ᱵᱩᱴᱟᱹ ᱨᱮ ᱰᱮᱞ ᱰᱮᱞ ᱛᱤᱸᱜᱩ ᱠᱟᱛᱮ ᱫᱚ ᱱᱟ ᱵᱟᱪᱷᱟ ᱪᱮᱫ ᱮᱢ ᱪᱤᱠᱟᱹᱭᱮᱫᱟ? ᱢᱟᱱᱟ ᱵᱟᱪᱷᱟ ᱢᱟᱱᱟ ᱢᱟᱱᱟ, ᱥᱤᱢ ᱫᱟᱹᱭ ᱱᱟ ᱜᱚᱡᱮ ᱢᱮ, ᱦᱚᱲᱮ ᱫᱟᱹᱭ ᱱᱟ ᱟᱛᱟᱭ ᱢᱮ᱾ ᱥᱤᱢ ᱫᱟᱹᱭ ᱱᱟ ᱜᱚᱡᱮ ᱢᱮ, ᱦᱚᱲᱮ ᱫᱟᱹᱭ ᱱᱟ ᱟᱛᱟᱭ ᱢᱮ᱾ ᱟᱨ ᱨᱟᱦᱞᱟ ᱨᱤᱢᱤᱞ ᱚᱯᱮᱨᱟ ᱡᱟᱛᱨᱟ ᱧᱮᱞ ᱦᱤᱡᱩᱜ ᱛᱮᱧᱟᱝ ᱫᱟᱹᱭ ᱱᱟ ᱢᱮᱛᱟᱭ ᱢᱮ᱾ ᱦᱟᱸ, ᱢᱟᱥᱮ, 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 ᱛᱮᱭᱟᱝ ᱫᱟᱹᱭ ᱱᱟ ᱯᱮᱲᱟᱭᱮᱢ ᱯᱷᱩᱲᱩᱜ ᱯᱮᱨᱮᱡ ᱪᱟᱠᱷᱱᱟ ᱛᱮ ᱟᱨ ᱵᱚᱛᱚᱞ ᱯᱮᱨᱮᱡ ᱦᱟᱺᱰᱤ ᱛᱮ᱾ ᱛᱮᱭᱟᱝ ᱫᱟᱹᱭ ᱱᱟ ᱯᱮᱲᱟᱭᱮᱢ ᱯᱷᱩᱲᱩᱜ ᱯᱮᱨᱮᱡ ᱪᱟᱠᱷᱱᱟ ᱛᱮ ᱟᱨ ᱵᱚᱛᱚᱞ ᱯᱮᱨᱮᱡ ᱦᱟᱺᱰᱤ ᱛᱮ᱾ ᱟᱨ ᱯᱮᱲᱟ ᱢᱚᱠᱚᱧ ᱠᱟᱛᱮ ᱠᱤᱸᱰᱟᱹᱱ ᱢᱟᱸᱰᱮᱨ ᱠᱚᱠᱮ ᱠᱚᱠᱮ ᱛᱮ ᱟᱹᱜᱩᱭᱮᱢ ᱟᱞᱮ ᱡᱚᱵᱷᱤ ᱥᱤᱢᱨᱟᱹ ᱡᱟᱛᱨᱟ ᱴᱟᱺᱰᱤ᱾ ᱦᱟᱸ, ᱫᱮᱞᱟ ᱛᱮᱭᱟᱝ ᱫᱮᱞᱟ, ᱧᱩᱭ ᱠᱷᱟᱱᱮᱢ ᱵᱚᱛᱚᱞ ᱦᱟᱺᱰᱤ, ᱡᱚᱢᱮ ᱠᱷᱟᱱᱮᱢ ᱥᱤᱢ ᱥᱟᱺᱰᱤ, ᱧᱩᱭ ᱠᱷᱟᱱᱮᱢ ᱵᱚᱛᱚᱞ ᱦᱟᱺᱰᱤ, ᱡᱚᱢᱮ ᱠᱷᱟᱱᱮᱢ ᱥᱤᱢ ᱥᱟᱺᱰᱤ᱾ ᱟᱨ ᱦᱤᱴ ᱦᱤᱴ ᱮᱞᱵᱟᱢ ᱨᱮᱱ ᱦᱤᱨᱳ ᱦᱤᱨᱳᱭᱤᱱᱮᱢ ᱧᱮᱞ ᱠᱷᱟᱱ ᱫᱚ ᱦᱤᱡᱩᱜ ᱢᱮ ᱟᱞᱮ ᱡᱟᱛᱨᱟ ᱴᱟᱺᱰᱤ᱾ ᱦᱟᱸ, ᱦᱳᱭ ᱛᱮᱭᱟᱝ ᱦᱳᱭ᱾ ᱥᱟᱺᱰᱤ ᱪᱟᱠᱷᱱᱟ ᱟᱨ ᱵᱚᱛᱚᱞ ᱦᱟᱺᱰᱤ ᱞᱟᱡ ᱯᱮᱨᱮᱡ ᱮᱢ ᱧᱩ ᱡᱚᱢ ᱠᱷᱟᱱ ᱫᱚ ᱱᱤᱛᱚᱜ ᱠᱷᱚᱱ ᱜᱮ ᱫᱩ ᱛᱮᱭᱟᱝ ᱫᱩ ᱜᱟᱰᱟ ᱪᱟᱞᱟᱜ ᱢᱮ, ᱢᱚᱪᱟ ᱞᱟᱹᱰᱨᱤ ᱞᱟᱡ ᱠᱚᱫᱚ ᱟᱹᱨᱩᱵ ᱥᱟᱯᱷᱟ ᱟᱹᱜᱩᱭ ᱢᱮ᱾ ᱫᱩ ᱛᱮᱭᱟᱝ ᱫᱩ ᱜᱟᱰᱟ ᱪᱟᱞᱟᱜ ᱢᱮ, ᱢᱚᱪᱟ ᱞᱟᱹᱰᱨᱤ ᱞᱟᱡ ᱠᱚᱫᱚ ᱟᱹᱨᱩᱵ ᱥᱟᱯᱷᱟ ᱟᱹᱜᱩᱭ ᱢᱮ᱾ ᱟᱨ ᱡᱚ ᱵᱷᱤ ᱥᱤᱢᱨᱟᱹ ᱯᱷᱩᱴᱵᱚᱞ ᱮᱱᱮᱡ ᱴᱟᱺᱰᱤ ᱨᱮ ᱵᱟᱨᱭᱟ ᱵᱟᱨᱭᱟ ᱴᱷᱚᱯᱚᱝ ᱴᱩᱰᱩ ᱛᱟᱹᱠᱤᱱᱮᱢ ᱧᱮᱞ ᱠᱤᱱ ᱠᱷᱟᱱ ᱫᱚ ᱜᱟᱯᱟ ᱦᱤᱡᱩᱜ ᱢᱮ᱾ ᱫᱷᱟᱹᱴ ᱯᱟᱜᱽᱞᱟ, ᱜᱟᱯᱟ ᱫᱚ ᱪᱮᱫ ᱠᱷᱟᱹᱛᱤᱨᱮᱢ ᱦᱚᱦᱚᱣᱟᱭ ᱠᱟᱱᱟ? ᱦᱟᱸ, ᱥᱟᱹᱨᱤᱜᱮ, ᱥᱟᱹᱨᱤᱜᱮ, ᱥᱟᱹᱨᱤᱜᱮ ᱛᱮᱭᱟᱝ ᱦᱤᱲᱤᱧ ᱟᱠᱟᱫ ᱛᱟᱦᱮᱱᱟᱹᱧ᱾ ᱟᱢ ᱫᱚ ᱦᱤᱡᱩᱜ ᱛᱟᱞᱟᱝ ᱢᱮ ᱜᱟᱯᱟ ᱢᱮᱭᱟᱝ ᱫᱟᱨᱟᱭ ᱠᱟᱱ ᱱᱮᱰᱟ ᱜᱚᱴᱟ ᱢᱟᱦᱟ, ᱤᱝᱨᱮᱡᱤ 5 ᱡᱩᱱ 2022 ᱫᱤᱱ ᱨᱚᱵᱤᱵᱟᱨ ᱦᱤᱞᱳᱜ᱾ ᱤᱱᱟᱹ ᱦᱤᱞᱳᱜ ᱜᱮ ᱛᱟᱠᱚ ᱥᱚᱦᱚᱨ ᱥᱮᱴᱮᱨᱚᱜ ᱠᱟᱱᱟ ᱥᱟᱭ ᱜᱟᱰᱟ ᱯᱟᱨᱚᱢ ᱠᱟᱛᱮ, ᱥᱟᱛ ᱜᱟᱝᱜᱟ ᱯᱟᱨᱚᱢ ᱠᱟᱛᱮ᱾ ᱥᱟᱠᱲᱟ ᱟᱠᱷᱲᱟ ᱚᱥᱟᱨ ᱞᱟᱹᱜᱤᱫ, ᱱᱚᱨᱚᱢ ᱴᱟᱺᱰᱤ ᱜᱚᱨᱚᱢ ᱞᱟᱹᱜᱤᱫ᱾ ᱫᱩᱠ ᱦᱟᱨᱠᱮᱛ ᱦᱤᱲᱤᱧ ᱞᱟᱹᱜᱤᱫ, ᱦᱚᱲᱢᱚ ᱞᱟᱸᱜᱟ ᱯᱷᱟᱹᱨᱭᱟᱹᱣ ᱞᱟᱹᱜᱤᱫ᱾ ᱥᱟᱶ ᱥᱟᱶᱛᱮ ᱨᱟᱹᱥᱠᱟᱹ ᱨᱟᱥᱟ ᱦᱟᱹᱴᱤᱧ ᱞᱟᱹᱜᱤᱫ, ᱢᱚᱱᱮ ᱟᱥᱟ ᱯᱩᱨᱚᱱ ᱞᱟᱹᱜᱤᱫ᱾ ᱫᱚᱞ ᱵᱟᱫᱚᱞ ᱟᱛᱮ, ᱨᱟᱹᱦᱤ ᱪᱟᱹᱣᱰᱟᱹᱞ ᱟᱛᱮ, ᱵᱟᱹᱨᱭᱟᱹᱛ ᱪᱮᱞᱟ ᱦᱚᱲ ᱞᱮᱠᱟ ᱥᱟᱯᱲᱟᱣ ᱠᱟᱛᱮ ᱫᱷᱟᱣᱲᱟ ᱫᱷᱟᱣᱲᱤ᱾ ᱨᱟᱦᱞᱟ ᱨᱤᱢᱤᱞ ᱚᱯᱮᱨᱟ ᱨᱮᱱ ᱥᱟᱸᱜᱮ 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 ᱠᱚᱲᱟ ᱠᱩᱲᱤ᱾ ᱟᱨ ᱨᱟᱦᱞᱟ ᱨᱤᱢᱤᱞ ᱚᱯᱮᱨᱟ ᱨᱮᱱ ᱥᱟᱸᱜᱮ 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 ᱠᱚᱲᱟ ᱠᱩᱲᱤ ᱜᱮᱛᱚ ᱚᱴᱟᱝ ᱟᱛᱮ ᱥᱴᱮᱡ ᱫᱷᱩᱲᱤ ᱰᱤᱜᱽᱞᱟᱹ ᱰᱤᱜᱽᱞᱤ ᱠᱚ ᱛᱟᱣᱟᱜ ᱛᱟᱨᱥᱤᱭᱟᱵᱚᱱᱟ ᱟᱨ ᱠᱚ ᱫᱟᱨᱥᱟ ᱫᱟᱞᱮᱭᱟᱵᱚᱱᱟ᱾ ᱨᱟᱦᱞᱟ ᱨᱤᱢᱤᱞ ᱚᱯᱮᱨᱟ ᱨᱮᱱ ᱚᱱᱚᱞᱤᱭᱟᱹ ᱢᱟᱱ ᱨᱚᱧᱡᱤᱛ ᱥᱚᱨᱮᱱ ᱜᱚᱢᱠᱮ ᱛᱟᱹᱠᱤᱱᱟᱜ ᱥᱤᱵᱤᱞ ᱥᱚᱲᱚᱢ ᱠᱟᱛᱷᱟ ᱛᱮ ᱛᱤᱨᱭᱳ ᱵᱟᱱᱟᱢ ᱨᱟᱦᱟ ᱞᱮᱠᱟ ᱛᱟᱠᱮᱨ ᱢᱤᱫ ᱟᱠᱟᱱ᱾ ᱟᱨ ᱦᱩᱱᱟ ᱵᱟᱪᱷᱟ ᱵᱟᱯᱞᱟ ᱚᱲᱟᱜ ᱨᱮᱭᱟᱜ ᱛᱩᱢᱫᱟᱜ ᱴᱟᱢᱟᱠ ᱟᱲᱟᱝ ᱞᱮᱠᱟ ᱛᱟᱨᱠᱩ ᱢᱤᱫ ᱟᱠᱟᱱ᱾ ᱦᱟᱸ, ᱯᱷᱤᱞᱢ ᱥᱤᱱᱮᱢᱟ ᱞᱮᱠᱟ ᱥᱟᱹᱛ ᱥᱟᱯᱲᱟᱣ ᱟᱠᱟᱱ, ᱡᱟᱦᱟᱸ ᱫᱚ ᱵᱟᱦᱟ ᱵᱟᱜᱟᱱ ᱞᱮᱠᱟ ᱵᱟᱦᱟ ᱥᱟᱡᱟᱣ ᱯᱮᱨᱮᱡ ᱥᱴᱮᱡ ᱪᱮᱛᱟᱱ ᱨᱮᱵᱚᱱ ᱧᱮᱞ ᱧᱟᱢᱟ᱾ ᱱᱮᱥᱟ ᱥᱩᱯᱟᱨ ᱠᱷᱚᱱ ᱥᱩᱯᱟᱨ ᱦᱤᱴ ᱪᱚᱜ ᱪᱮᱨᱮᱡ ᱫᱩᱞᱟᱹᱲ ᱫᱩᱯᱞᱟᱹᱲ ᱛᱮ ᱨᱳᱢᱟᱱᱴᱤᱠ ᱜᱟᱭᱟᱱ ᱯᱩᱛᱷᱤ᱾ ᱨᱩᱯ ᱧᱮᱞ ᱛᱮᱧ ᱟᱸᱫᱷᱟᱭᱮᱱ, ᱫᱩᱞᱟᱹᱲ ᱛᱤᱧᱮ ᱡᱟᱞᱟᱭᱮᱱ᱾ ᱨᱩᱯ ᱧᱮᱞ ᱛᱤᱧ ᱟᱸᱫᱷᱟᱭᱮᱱ, ᱫᱩᱞᱟᱹᱲ ᱛᱤᱧᱮ ᱡᱟᱞᱟᱭᱮᱱ᱾ ᱨᱩᱯ ᱧᱮᱞ ᱛᱮᱧ ᱟᱸᱫᱷᱟᱭᱮᱱ, ᱫᱩᱞᱟᱹᱲ ᱛᱤᱧᱮ ᱡᱟᱞᱟᱭᱮᱱ᱾ ᱨᱩᱯ ᱧᱮᱞ ᱛᱤᱧ ᱟᱸᱫᱷᱟᱭᱮᱱ, ᱫᱩᱞᱟᱹᱲ ᱛᱤᱧᱮ ᱡᱟᱞᱟᱭᱮᱱ᱾ ᱦᱟᱸ, ᱥᱟᱹᱨᱤᱜᱮ, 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 ᱨᱩᱯ ᱧᱮᱞ ᱛᱮᱧ ᱟᱸᱫᱷᱟᱭᱮᱱ, ᱫᱩᱞᱟᱹᱲ ᱛᱤᱧᱮ ᱡᱟᱞᱟᱭᱮᱱ᱾ ᱟᱹᱰᱤ ᱠᱷᱟᱱ ᱟᱹᱰᱤ ᱦᱟᱦᱟᱲᱟ ᱜᱮ᱾ ᱯᱟᱹᱦᱤᱞ ᱫᱷᱟᱣ ᱞᱮᱠᱟ ᱢᱤᱫ ᱥᱟᱶᱛᱮ ᱢᱤᱫ ᱥᱴᱮᱡ ᱪᱮᱛᱟᱱ ᱨᱮ ᱵᱟᱨᱭᱟ ᱵᱟᱨᱭᱟ ᱠᱚᱢᱮᱰᱤᱭᱟᱱ ᱥᱴᱟᱨ, ᱦᱤᱴ ᱴᱷᱚᱯᱚᱝ ᱴᱩᱰᱩ ᱢᱟᱱ ᱵᱤᱠᱨᱚᱢ ᱢᱟᱨᱰᱤ ᱥᱟᱶᱛᱮ ᱡᱩᱱᱤᱭᱟᱨ ᱴᱷᱚᱯᱚᱝ ᱴᱩᱰᱩ ᱢᱮᱱᱛᱮ ᱵᱟᱹᱵᱩ ᱦᱟᱨᱤᱯᱚᱫᱚ ᱦᱟᱸᱥᱫᱟ᱾ ᱴᱤᱠᱤᱴ ᱨᱮᱭᱟᱜ ᱜᱚᱱᱚᱝ ᱫᱚ ᱦᱩᱭᱩᱜ ᱠᱟᱱᱟ ᱪᱮᱭᱟᱨ ᱨᱮ 100 ᱴᱟᱠᱟ, VIP 120 ᱴᱟᱠᱟ᱾ ᱪᱮᱭᱟᱨ ᱨᱮᱫᱚ 100 ᱴᱟᱠᱟ ᱟᱨ VIP ᱫᱚ 120 ᱴᱟᱠᱟ ᱥᱩᱢᱩᱝ᱾ ᱛᱚᱵᱮ ᱥᱟᱱᱟᱢ ᱡᱟᱛᱨᱟ ᱧᱮᱞᱤᱭᱟᱹ ᱨᱩᱥᱤᱠᱟ ᱯᱮᱲᱟ ᱦᱚᱲ ᱜᱮ ᱫᱤᱥᱟᱹ ᱫᱚᱦᱚ ᱠᱟᱜ ᱛᱟᱵᱚᱱ ᱯᱮ ᱥᱮ ᱵᱟᱰᱟᱭ ᱫᱚᱦᱚ ᱠᱟᱜ ᱛᱟᱵᱚᱱ ᱯᱮ᱾ ᱟᱞᱮ ᱡᱚᱵᱷᱤ ᱥᱤᱢᱨᱟᱹ ᱡᱟᱛᱨᱟ ᱜᱟᱭᱟᱱ ᱧᱮᱧᱮᱞ ᱴᱟᱺᱰᱤ ᱨᱮ ᱦᱟᱹᱛᱤ ᱥᱟᱫᱚᱢ ᱛᱚᱞ ᱫᱚᱦᱚ ᱠᱚ ᱞᱟᱹᱜᱤᱫ ᱥᱮ ᱠᱷᱩᱱᱴᱟᱹᱣ ᱫᱚᱦᱚ ᱠᱚ ᱞᱟᱹᱜᱤᱫ ᱫᱚ ᱱᱟᱯᱟᱭ ᱜᱚᱲᱟ ᱚᱲᱟᱜ ᱨᱮᱭᱟᱜ ᱵᱮᱵᱚᱥᱛᱷᱟ ᱞᱮ ᱫᱚᱦᱚ ᱟᱠᱟᱫᱟ᱾ ᱥᱟᱶ ᱥᱟᱶᱛᱮ ᱦᱟᱺᱰᱤ ᱯᱟᱹᱣᱨᱟᱹ ᱧᱩ ᱵᱩᱞ ᱠᱟᱛᱮ ᱥᱮ ᱯᱤᱞᱪᱩ ᱨᱟᱥᱟ ᱦᱚᱴᱚᱜ ᱫᱷᱟᱹᱵᱤᱡ ᱥᱚᱞᱚᱝ ᱠᱟᱛᱮ᱾ ᱟᱞᱮ ᱡᱚᱵᱷᱤ ᱥᱤᱢᱨᱟᱹ ᱡᱟᱛᱨᱟ ᱜᱮ ᱧᱮᱧᱮᱞ ᱴᱟᱺᱰᱤ ᱨᱮ, ᱟᱞᱮ ᱡᱚᱵᱷᱤ ᱥᱤᱢᱨᱟᱹ ᱡᱟᱛᱨᱟ ᱜᱮ ᱧᱮᱧᱮᱞ ᱴᱟᱺᱰᱤ ᱨᱮ᱾ ᱢᱚᱬᱮ ᱢᱩᱠᱟ ᱠᱚᱲᱟᱢ ᱠᱷᱩᱞᱟᱹᱣ ᱠᱟᱛᱮ ᱯᱟᱦᱟᱞ ᱢᱟᱱᱚᱜ ᱟᱨ ᱠᱟᱹᱴᱩᱵ ᱩᱫᱩᱜ ᱠᱟᱛᱮ ᱢᱟᱥᱛᱟᱱᱚᱜ ᱥᱟᱶ ᱥᱟᱶᱛᱮ ᱵᱩᱞ ᱥᱚᱰᱜᱟ ᱠᱟᱛᱮ ᱵᱮᱞᱟ ᱨᱟᱠᱟᱵ ᱫᱷᱟᱹᱵᱤᱡ ᱦᱟᱸᱰᱮ ᱱᱟᱰᱮ ᱮᱦᱮᱨ ᱡᱤᱠᱤ ᱜᱩᱲᱫᱟᱹᱣ ᱵᱟᱲᱟᱭ ᱫᱚ ᱮᱠᱟᱞ ᱠᱷᱟᱱ ᱮᱠᱟᱞ ᱢᱟᱱᱟ ᱵᱟᱨᱚᱱ ᱜᱮᱭᱟ᱾ ᱛᱚᱵᱮ ᱠᱷᱟᱱ ᱫᱮᱞᱟ ᱵᱚᱱ ᱥᱟᱱᱟᱢ ᱡᱟᱛᱨᱟ ᱧᱮᱧᱮᱞᱤᱭᱟᱹ ᱨᱩᱥᱤᱠᱟ ᱯᱮᱲᱟ ᱦᱚᱲ ᱠᱚ ᱟᱞᱮ ᱡᱚᱵᱷᱤ ᱥᱤᱢᱨᱟᱹ ᱯᱷᱩᱴᱵᱚᱞ ᱮᱱᱮᱡ ᱴᱟᱺᱰᱤ ᱨᱮ ᱜᱚᱴᱟ ᱢᱤᱫ ᱧᱤᱫᱟᱹ ᱵᱟᱨᱭᱟ ᱵᱟᱨᱭᱟ ᱴᱷᱚᱯᱚᱝ ᱴᱩᱰᱩ ᱧᱮᱞ ᱞᱟᱹᱜᱤᱫ ᱟᱨ ᱨᱟᱦᱞᱟ ᱨᱤᱢᱤᱞ ᱚᱯᱮᱨᱟ ᱡᱟᱛᱨᱟ ᱧᱮᱞ ᱞᱟᱹᱜᱤᱫ ᱟᱹᱰᱤ ᱠᱷᱟᱱ ᱟᱹᱰᱤ ᱨᱟᱹᱥᱠᱟᱹ ᱜᱮᱞᱮ ᱱᱮᱣᱛᱟ ᱦᱚᱴᱚ ᱠᱟᱯᱮ ᱠᱟᱱ᱾ ᱚᱱᱟ ᱦᱚᱸ ᱜᱟᱯᱟ ᱢᱮᱭᱟᱝ ᱫᱟᱨᱟᱭ ᱠᱟᱱ ᱱᱮᱰᱟ ᱜᱚᱴᱟ ᱢᱟᱦᱟ ᱤᱝᱨᱮᱡᱤ 5 ᱡᱩᱱ 2022 ᱫᱤᱱ ᱨᱚᱵᱤᱵᱟᱨ ᱦᱤᱞᱳᱜ ᱫᱚ ᱧᱩᱦᱩᱢ ᱛᱚᱨᱟ ᱵᱟᱨ ᱯᱮ ᱞᱟᱯᱮ ᱠᱤᱫᱩᱵ ᱫᱟᱠᱟ ᱡᱚᱢ ᱠᱟᱛᱮ ᱟᱨ ᱨᱚᱱᱮ ᱵᱚᱱᱮ ᱥᱟᱡᱟᱣ ᱥᱟᱯᱲᱟᱣ ᱠᱟᱛᱮ ᱵᱮᱸᱜᱟᱲ ᱵᱤᱞᱟᱹᱛᱤ ᱫᱟᱨᱮ ᱨᱮ ᱵᱮᱸᱜᱟᱲ ᱵᱤᱞᱟᱹᱛᱤ ᱟᱠᱟ ᱠᱚ ᱞᱮᱠᱟ ᱴᱷᱟᱢᱯᱟ ᱴᱷᱩᱢᱯᱩ ᱜᱤᱫᱟᱹᱨ ᱯᱤᱫᱟᱹᱨ ᱠᱚ ᱥᱟᱱᱟᱢ ᱴᱚᱝᱠᱚᱨ ᱠᱟᱛᱮ ᱟᱨ ᱜᱚᱲᱚᱢ ᱦᱟᱲᱟᱢ ᱵᱩᱲᱦᱤ ᱠᱚ ᱥᱩᱛᱩᱜ ᱟᱹᱭᱩᱨ ᱠᱟᱛᱮ ᱴᱷᱤᱠ ᱚᱱᱠᱟ ᱜᱮ ᱰᱟᱸᱰᱟ ᱨᱮ ᱰᱟᱸᱰᱟ ᱯᱮᱨᱮᱡ ᱴᱟᱠᱟ ᱯᱚᱭᱥᱟ ᱴᱷᱮᱢᱟ ᱠᱟᱛᱮ ᱟᱨ ᱦᱚᱨ ᱰᱟᱦᱟᱨ ᱠᱚ ᱪᱤᱭᱟᱹ ᱠᱟᱛᱮ ᱢᱤᱫ ᱛᱮ ᱢᱤᱫ ᱥᱟᱶᱛᱮ ᱨᱟᱹᱥᱠᱟᱹ ᱜᱮ ᱞᱟᱸᱫᱟ ᱟᱛᱮ ᱦᱤᱴᱜᱟᱹ ᱦᱚᱰᱚᱨ ᱜᱟᱹᱰᱤ ᱛᱮ ᱠᱤ ᱠᱚᱭ ᱥᱟᱭᱠᱮᱞ ᱛᱮ ᱟᱨ ᱚᱱᱟ ᱵᱟᱪᱷᱟ ᱦᱚᱵᱚᱨ ᱜᱤᱫᱽᱨᱟᱹ ᱦᱚᱵᱚᱨ ᱠᱟᱛᱮ ᱛᱟᱲᱟᱢ ᱜᱤᱫᱽᱨᱟᱹ ᱫᱚ ᱚᱱᱟ ᱵᱟᱪᱷᱟ ᱜᱷᱚᱲᱟ ᱠᱟᱛᱮ ᱠᱟᱵᱟ ᱠᱟᱵᱟ ᱛᱟᱲᱟᱢ ᱛᱮ᱾ ᱦᱟᱸ, ᱫᱚᱢᱮᱞ ᱫᱚᱢᱮᱞ ᱥᱚᱦᱚᱨ ᱥᱮᱴᱮᱨ ᱠᱟᱛᱮ ᱟᱨᱦᱚᱸ ᱫᱩᱨᱩᱢ ᱫᱩᱨᱩᱢ ᱡᱟᱨᱣᱟ ᱠᱟᱛᱮ ᱟᱞᱮ ᱡᱚᱵᱷᱤ ᱥᱤᱢᱨᱟᱹ ᱡᱟᱛᱨᱟ ᱜᱮ ᱧᱮᱧᱮᱞ ᱴᱟᱺᱰᱤ ᱫᱚᱵᱚᱱ ᱥᱟᱹᱠᱷᱤ ᱥᱚᱵᱷᱟᱭᱟ ᱵᱟᱲᱮ᱾ ᱠᱤᱪᱚᱭᱤᱧ ᱢᱮᱱ ᱞᱮᱱ, ᱦᱤᱛᱚᱜ ᱠᱤᱪᱚᱭᱤᱧ ᱢᱮᱱ ᱞᱮᱱ, ᱱᱟᱢ ᱠᱚᱠᱚ ᱠᱤᱪᱚᱭ ᱱᱮᱜᱮᱨ ᱠᱤᱫᱤᱧ, ᱥᱤᱧ ᱠᱟᱹᱴᱩᱵ ᱠᱷᱟᱯᱨᱟ ᱨᱟᱹᱯᱩᱫ ᱢᱟᱹᱨᱤᱪ ᱞᱟᱝ ᱯᱷᱟᱴ ᱯᱷᱟᱴ, ᱵᱟᱝ ᱫᱚᱧ ᱢᱤᱛᱤ ᱢᱮ ᱜᱟᱛᱮ ᱵᱟᱝ ᱫᱚ ᱵᱟᱝᱟ᱾